ᱥᱟᱱᱟᱢ ᱠᱚ ᱛᱟᱞᱟᱨᱮ ᱡᱚᱦᱟᱨ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱟᱵᱚᱣᱟᱜ ᱱᱚᱣᱟ ᱥᱟᱨᱱᱟ ᱢᱤᱰᱤᱭᱟ ᱨᱮᱱᱟᱝ ᱠᱷᱚᱵᱚᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱥᱟᱞᱟᱜ ᱛᱮ ᱥᱟᱹᱜᱩᱱ ᱡᱚᱦᱟᱨ᱾ ᱛᱮᱦᱮᱧ ᱢᱤᱫᱴᱟᱝ ᱱᱚᱝᱠᱟᱱ ᱴᱚᱯᱤᱠ ᱤᱫᱤ ᱠᱟᱛᱮ ᱛᱮᱦᱮᱧ ᱟᱵᱚ ᱢᱮᱱᱟᱜ ᱵᱚᱱᱟ, ᱟᱨ ᱟᱵᱚ ᱥᱟᱞᱟᱜ ᱛᱮ ᱟᱹᱰᱤ ᱟᱭᱢᱟ ᱜᱚᱢᱠᱮ ᱠᱚᱦᱚᱸ ᱢᱮᱱᱟᱜ ᱠᱚᱣᱟ᱾ ᱩᱱᱠᱩᱣᱟᱜ ᱜᱚᱢᱠᱮ ᱠᱚᱣᱟᱜ ᱩᱯᱨᱩᱢ ᱦᱚᱸᱵᱚᱱ ᱤᱫᱤᱭᱟ᱾ ᱠᱟᱹᱦᱱᱤ ᱱᱚᱝᱠᱟ ᱠᱟᱱᱟ ᱡᱮ ᱟᱵᱚ ᱛᱮᱦᱮᱧ ᱱᱤᱛᱚᱜ ᱡᱚᱛᱚ ᱦᱚᱲ ᱜᱮᱵᱚᱱ ᱵᱟᱰᱟᱭ ᱜᱮᱭᱟ ᱡᱮ ᱱᱚᱣᱟ ᱥᱚᱢᱟᱡᱽ ᱟᱨ ᱥᱟᱶᱛᱟ ᱥᱟᱱᱛᱟᱲ ᱟᱹᱫᱤᱵᱟᱹᱥᱤ ᱠᱚᱣᱟᱜ ᱪᱮᱫ ᱞᱮᱠᱟᱛᱮ ᱦᱟᱨᱟ ᱵᱩᱨᱩᱜᱼᱟ, ᱱᱚᱣᱟ ᱤᱫᱤ ᱠᱟᱛᱮ ᱟᱹᱰᱤᱜᱟᱱ ᱟᱭᱢᱟ ᱥᱚᱝᱜᱚᱴᱷᱚᱱ ᱢᱮᱱᱟᱜ ᱠᱚᱣᱟ ᱟᱨ ᱟᱹᱰᱤ ᱞᱮᱠᱟᱱᱟᱜ ᱠᱟᱹᱢᱤ ᱦᱚᱨᱟ ᱩᱱᱠᱩ ᱦᱚᱸᱠᱚ ᱥᱟᱵ ᱨᱟᱠᱟᱵᱮᱜᱼᱟ᱾ ᱟᱨ ᱱᱚᱣᱟ ᱡᱟᱹᱛᱤ ᱪᱮ ᱱᱚᱣᱟ ᱥᱚᱢᱟᱡᱽ ᱢᱟᱲᱟᱝ ᱥᱮᱱ ᱟᱹᱭᱩᱨ ᱥᱩᱛᱩᱜ ᱤᱫᱤ ᱞᱟᱹᱜᱤᱫ ᱡᱚᱛᱚ ᱦᱚᱲ ᱜᱮ ᱢᱤᱫᱴᱟᱝ ᱟᱺᱜᱤᱵᱷᱟᱹᱨ ᱵᱚᱱ ᱜᱚᱜ ᱟᱠᱟᱜᱼᱟ᱾ ᱛᱚ ᱪᱚᱞᱚ, ᱟᱹᱰᱤ ᱨᱟᱹᱥᱠᱟᱹ ᱨᱮᱱᱟᱜ ᱠᱟᱛᱷᱟ, ᱢᱮᱱᱠᱷᱟᱱ ᱱᱚᱝᱠᱟᱱ ᱵᱮᱲᱟ ᱨᱮ ᱡᱟᱦᱟᱸ ᱡᱟᱹᱛᱤ ᱦᱟᱨᱟ ᱥᱟᱱᱟ ᱵᱚᱱᱟ, ᱚᱱᱟ ᱡᱟᱹᱛᱤ ᱨᱮᱱᱟᱝ ᱚᱞ ᱦᱟᱨᱟ ᱦᱚᱸ ᱟᱵᱚᱣᱟᱜ ᱫᱟᱭᱤᱛᱛᱚ ᱠᱟᱱᱟ ᱟᱨ ᱠᱚᱨᱛᱚᱵᱽᱵᱚ ᱠᱟᱱᱟ ᱪᱮ ᱠᱟᱹᱢᱤ ᱦᱚᱨᱟ ᱠᱟᱱᱟ᱾ ᱡᱟᱦᱟᱸ ᱡᱟᱹᱛᱤ ᱨᱮᱱᱟᱝ ᱚᱞ ᱛᱟᱦᱮᱱ ᱛᱩᱞᱩᱡ ᱚᱞ ᱵᱟᱭ ᱦᱟᱨᱟᱜᱼᱟ, ᱚᱞ ᱡᱩᱫᱤ ᱵᱟᱭ ᱦᱟᱨᱟᱜᱼᱟ, ᱮᱱᱠᱷᱟᱱ ᱚᱱᱟ ᱡᱟᱹᱛᱤ ᱫᱚ ᱤᱬᱤᱡᱚᱜᱼᱟ᱾ ᱟᱨ ᱱᱚᱣᱟ ᱦᱚᱸ ᱤᱛᱤᱦᱟᱥᱠᱟᱨ ᱠᱚ ᱢᱮᱱ ᱦᱚᱴᱚ ᱟᱠᱟᱫᱼᱟ, ᱡᱟᱦᱟᱸ ᱡᱟᱹᱛᱤ ᱡᱩᱫᱤ ᱜᱚᱡ ᱥᱟᱱᱟᱢ ᱠᱟᱱᱟ, ᱢᱟᱲᱟᱝ ᱚᱱᱟ ᱡᱟᱹᱛᱤ ᱨᱮᱱᱟᱝ ᱚᱞ ᱛᱟᱠᱚ ᱜᱚᱡ ᱢᱮ᱾ ᱩᱱᱠᱩᱣᱟᱜ ᱵᱷᱟᱥᱟ ᱥᱚᱝᱥᱠᱨᱤᱛᱤᱢ ᱜᱚᱡ ᱞᱮᱠᱷᱟᱱ ᱟᱡ ᱟᱡ ᱛᱮᱜᱮ ᱚᱱᱟ ᱡᱟᱹᱛᱤ ᱜᱩᱡᱩᱜᱼᱟ᱾ ᱛᱮᱦᱮᱧ ᱱᱚᱣᱟ ᱡᱟᱹᱛᱤ ᱦᱟᱨᱟ ᱵᱩᱨᱩ ᱵᱟᱧᱪᱟᱣ ᱞᱟᱹᱜᱤᱫ ᱛᱮᱠᱷᱟᱱ ᱟᱵᱚᱣᱟᱜ ᱚᱞᱪᱤᱠᱤ ᱪᱮ ᱥᱟᱱᱛᱟᱲᱤ ᱯᱟᱹᱨᱥᱤ ᱱᱚᱣᱟ ᱵᱟᱧᱪᱟᱣ ᱟᱨ ᱦᱟᱨᱟ ᱵᱩᱨᱩ ᱫᱚ ᱟᱵᱚ ᱥᱟᱱᱟᱢ ᱥᱟᱱᱛᱟᱲ ᱟᱹᱫᱤᱵᱟᱹᱥᱤ ᱦᱚᱲ ᱦᱚᱯᱚᱱ ᱠᱚ ᱟᱹᱰᱤ ᱢᱟᱨᱟᱝ ᱟᱺᱜᱤᱵᱷᱟᱨ ᱠᱟᱱᱟ᱾ ᱛᱚ ᱱᱚᱣᱟ ᱠᱚ ᱫᱨᱤᱥᱴᱤ ᱨᱮ ᱪᱮ ᱱᱚᱣᱟ ᱠᱚ ᱥᱟᱢᱱᱟ ᱨᱮ ᱧᱮᱞ ᱠᱟᱛᱮᱱ ᱛᱮᱦᱮᱧ ᱟᱵᱚ ᱳᱰᱤᱥᱟ ᱥᱚᱨᱠᱟᱨ ᱦᱚᱸ ᱚᱞᱪᱤᱠᱤ ᱢᱤᱫᱴᱟᱝ ᱢᱮᱱ ᱜᱟᱱᱚᱜᱼᱟ ᱥᱠᱩᱞ ᱞᱮᱵᱮᱞ ᱨᱮ ᱯᱟᱲᱦᱟᱣ ᱟᱨ ᱱᱚᱣᱟ 1 ᱠᱞᱟᱥ ᱡᱟᱦᱟᱸ ᱯᱨᱟᱭᱢᱟᱨᱤ ᱞᱮᱵᱮᱞ ᱨᱮ ᱪᱮᱫ ᱞᱮᱠᱟᱛᱮ ᱚᱞᱪᱤᱠᱤ ᱪᱮ ᱥᱟᱱᱛᱟᱲᱤ ᱯᱟᱹᱨᱥᱤ ᱛᱮᱠᱚ ᱚᱞ ᱯᱟᱲᱦᱟᱜᱼᱟ ᱜᱤᱫᱽᱨᱟᱹ ᱯᱤᱫᱽᱨᱟᱹ ᱠᱚ, ᱱᱚᱣᱟ ᱤᱫᱤ ᱠᱟᱛᱮᱱ ᱥᱚᱨᱠᱟᱨ ᱟᱡ ᱠᱟᱹᱢᱤ ᱦᱚᱨᱟᱭ ᱥᱟᱵ ᱨᱟᱠᱟᱵ ᱟᱠᱟᱫᱼᱟ᱾ ᱛᱚ ᱚᱱᱟ ᱠᱟᱹᱢᱤ ᱦᱚᱨᱟ ᱠᱚ ᱚᱠᱟ ᱞᱮᱠᱟ ᱪᱟᱞᱟᱜ ᱠᱟᱱᱟ, ᱥᱚᱨᱠᱟᱨ ᱟᱵᱚᱨᱮᱱ ᱟᱹᱫᱤᱵᱟᱹᱥᱤ ᱥᱟᱱᱛᱟᱲᱤ, ᱦᱳ, ᱢᱩᱱᱰᱟ, ᱠᱷᱟᱰᱤᱭᱟ, ᱩᱨᱟᱝ ᱱᱩᱝᱠᱩ ᱯᱟᱹᱨᱥᱤ ᱛᱮ ᱚᱞᱚᱜ ᱠᱟᱱ ᱜᱤᱫᱽᱨᱟᱹ ᱠᱚ ᱥᱟᱞᱟᱜ ᱪᱮᱫ ᱞᱮᱠᱟ ᱫᱷᱳᱠᱟᱫᱷᱟᱹᱲᱤ ᱦᱩᱭᱩᱜ ᱠᱟᱱᱟ, ᱱᱩᱠᱩ ᱧᱩᱛᱩᱢ ᱛᱮ ᱡᱟᱦᱟᱸ ᱠᱚ ᱮᱯᱚᱭᱮᱱᱴᱢᱮᱱᱴ ᱟᱠᱟᱱ ᱡᱟᱦᱟᱸ ᱢᱟᱥᱴᱚᱨ ᱠᱚ ᱢᱮᱱᱟᱜ ᱠᱚᱣᱟ, ᱱᱩᱝᱠᱩ ᱥᱟᱹᱨᱤᱛᱮ ᱱᱚᱣᱟ ᱯᱨᱚᱛᱤ ᱥᱠᱩᱞ ᱨᱮ ᱪᱮ ᱚᱠᱚᱭ ᱚᱠᱟ ᱴᱷᱟᱶ ᱨᱮ ᱮᱯᱚᱭᱮᱱᱴᱢᱮᱱᱴ ᱟᱠᱟᱱᱟᱭ, ᱱᱚᱣᱟ ᱠᱟᱹᱢᱤ ᱛᱤᱱᱟᱹᱜ ᱥᱩᱡᱩᱛ ᱥᱟᱺᱦᱤᱡ ᱪᱮᱠᱚ ᱛᱚᱨᱟᱣᱮᱫᱼᱟ ᱪᱮ ᱵᱟᱠᱚ ᱛᱚᱨᱟᱣᱮᱫᱼᱟ, ᱱᱚᱣᱟ ᱠᱚ ᱤᱫᱤ ᱠᱟᱛᱮ ᱢᱤᱫᱴᱤᱡ ᱥᱟᱱᱛᱟᱲᱤ ᱵᱷᱟᱥᱟᱵᱤᱫ ᱟᱵᱚ ᱥᱟᱞᱟᱜ ᱢᱮᱱᱟᱜ ᱠᱤᱱᱟ᱾ ᱩᱱᱠᱤᱱᱟᱜ ᱩᱯᱨᱩᱢ ᱟᱹᱠᱤᱱ ᱴᱷᱮᱱ ᱠᱷᱚᱱ ᱵᱚᱱ ᱤᱫᱤᱭᱟ᱾ ᱜᱚᱢᱠᱮ, ᱟᱹᱵᱤᱱ ᱱᱚᱣᱟ ᱟᱵᱚᱣᱟᱜ ᱥᱟᱨᱱᱟ ᱢᱤᱰᱤᱭᱟ ᱨᱮ ᱥᱟᱹᱜᱩᱱ ᱟᱛᱟᱝ ᱫᱟᱨᱟᱢ᱾ ᱡᱚᱦᱟᱨ᱾ ᱜᱚᱢᱠᱮ, ᱟᱹᱵᱤᱱᱟᱜ ᱩᱯᱨᱩᱢ ᱟᱵᱚᱨᱮᱱ ᱫᱤᱥᱚᱢ ᱦᱚᱲ ᱧᱮᱧᱮᱞᱤᱭᱟᱹ ᱵᱚᱭᱦᱟ ᱢᱤᱥᱨᱟ ᱠᱚᱵᱤᱱ ᱞᱟᱹᱭ ᱧᱚᱜ ᱟᱠᱚᱣᱟ ᱦᱩᱱᱟᱹᱝ᱾ ᱤᱧ ᱢᱟᱹᱱ ᱥᱟᱝᱠᱷᱟᱨ ᱵᱟᱥᱠᱮ, ᱟᱹᱛᱩ ᱥᱟᱱᱱᱟᱲᱤᱢᱟ, ᱠᱳᱴᱳ, ᱯᱳᱥᱴ ᱚᱯᱷᱤᱥ ᱵᱷᱚᱜᱟᱵᱚᱱᱫᱤ, PS ᱛᱤᱨᱤᱝ, ᱢᱚᱭᱩᱨᱵᱷᱚᱸᱡᱽ, ᱳᱰᱤᱥᱟ᱾ ᱪᱚᱞᱚ, ᱟᱹᱰᱤ ᱱᱟᱯᱟᱭ ᱠᱟᱛᱷᱟ᱾ ᱛᱚ ᱛᱮᱦᱮᱧ ᱧᱮᱞ ᱵᱤᱱ, ᱡᱟᱦᱟᱸ ᱥᱠᱩᱞ ᱨᱮ, ᱯᱨᱟᱭᱢᱟᱨᱤ ᱥᱠᱩᱞ ᱠᱚᱨᱮ, ᱡᱟᱦᱟᱸ ᱡᱮ 1 ᱠᱞᱟᱥ ᱠᱷᱚᱱ 5 ᱠᱞᱟᱥ ᱫᱷᱟᱹᱨᱤᱡ ᱟᱠᱚᱣᱟᱜ ᱢᱟᱛᱨᱤᱵᱷᱟᱥᱟ ᱛᱮ ᱯᱟᱲᱦᱟᱜ ᱨᱮᱱᱟᱜ ᱥᱚᱨᱠᱟᱨ ᱯᱟᱦᱴᱟ ᱠᱷᱚᱱ ᱡᱟᱦᱟᱸ ᱚᱫᱷᱤᱠᱟᱨ ᱢᱮᱱᱟᱜ ᱟᱠᱟᱫᱼᱟ, ᱱᱚᱣᱟ ᱞᱮᱠᱟᱱᱟᱜ ᱠᱟᱹᱢᱤ ᱦᱚᱨᱟ ᱟᱹᱵᱤᱱᱟᱜ ᱢᱮᱫ ᱱᱚᱡᱚᱨ ᱛᱮ, ᱡᱮᱦᱮᱛᱩ ᱢᱤᱫᱴᱤᱡ ᱯᱟᱹᱨᱥᱤᱵᱤᱫ ᱠᱟᱱᱟ ᱵᱤᱱ, ᱟᱹᱵᱤᱱ ᱚᱠᱟ ᱱᱚᱡᱚᱨ ᱛᱮᱵᱤᱱ ᱧᱮᱞ ᱥᱟᱢᱜᱮᱭᱮᱫᱼᱟ ᱱᱚᱣᱟ ᱠᱚ? ᱥᱚᱨᱠᱟᱨ ᱛᱤᱱᱟᱹᱜ ᱪᱮᱫ ᱞᱮᱠᱟ ᱥᱟᱱᱛᱟᱲᱤ ᱯᱟᱹᱨᱥᱤ ᱪᱮ ᱚᱞᱪᱤᱠᱤ ᱵᱟᱧᱪᱟᱣ ᱞᱟᱹᱜᱤᱫ ᱟᱡᱟᱜ ᱥᱚᱨᱠᱟᱨᱟᱜ ᱠᱟᱹᱢᱤ ᱦᱚᱨᱟ ᱥᱠᱩᱞ ᱞᱮᱵᱮᱞ ᱨᱮ ᱪᱮᱫ ᱞᱮᱠᱟ ᱪᱟᱹᱞᱩ ᱟᱠᱟᱱᱟ? ᱱᱚᱣᱟ ᱯᱟᱹᱨᱥᱤ ᱛᱮ ᱞᱟᱦᱟ ᱞᱟᱹᱜᱤᱫ ᱳᱰᱤᱥᱟ ᱥᱚᱨᱠᱟᱨ ᱯᱟᱦᱴᱟ ᱠᱷᱚᱱ ᱟᱵᱚ ᱢᱚᱭᱩᱨᱵᱷᱚᱸᱡᱽ ᱨᱮ ᱟᱨ ᱠᱮᱣᱫᱷᱩᱡᱷᱚᱨ ᱟᱨ ᱰᱷᱮᱝᱠᱟᱱᱟᱞ ᱨᱮ ᱥᱚᱨᱵᱷᱮ ᱠᱟᱛᱮᱫ ᱵᱟᱲᱟᱭᱮᱱᱟ, ᱡᱟᱦᱟᱸ ᱨᱮ ᱱᱚᱣᱟ ᱯᱨᱟᱭᱢᱟᱨᱤ ᱠᱷᱚᱱ ᱟᱯᱟᱨ ᱯᱨᱟᱭᱢᱟᱨᱤ ᱜᱤᱫᱽᱨᱟᱹ 90% ᱠᱷᱚᱱ 100% ᱠᱚ ᱯᱟᱲᱦᱟᱜ ᱠᱟᱱᱟ ᱥᱟᱱᱛᱟᱲ ᱜᱤᱫᱽᱨᱟᱹ, ᱩᱱᱠᱩ ᱜᱤᱫᱽᱨᱟᱹ ᱠᱚ ᱚᱠᱟ ᱞᱮᱠᱟ ᱥᱮᱪᱮᱫ ᱠᱚ ᱧᱟᱢᱟ ᱟᱨ ᱚᱱᱟ ᱳᱰᱤᱥᱟ ᱨᱟᱡᱽᱡᱚ ᱨᱮᱱ ᱪᱮ ᱵᱷᱟᱨᱚᱛ ᱫᱤᱥᱚᱢ ᱨᱮᱱᱟᱜ ᱡᱟᱦᱟᱸ ᱥᱤᱠᱠᱷᱟ ᱵᱮᱵᱚᱥᱛᱷᱟ ᱢᱮᱱᱟᱜᱼᱟ, ᱚᱱᱟ ᱟᱫᱷᱟ ᱠᱚ ᱞᱟᱦᱟ ᱟᱛᱟ, ᱚᱱᱟ ᱞᱟᱹᱜᱤᱫ ᱢᱤᱫᱴᱟᱝ ᱥᱚᱛᱚᱱᱛᱨᱚ ᱥᱚᱨᱵᱷᱮ ᱦᱩᱭ ᱞᱮᱱᱟ᱾ ᱚᱱᱟ ᱥᱚᱨᱵᱷᱮ ᱟᱛᱟᱨ ᱛᱮᱜᱮ ᱡᱟᱦᱟᱸ ᱨᱮ 90% ᱜᱤᱫᱽᱨᱟᱹ ᱥᱟᱱᱛᱟᱲᱤ ᱜᱤᱫᱽᱨᱟᱹ ᱢᱮᱱᱟᱜ ᱠᱚᱣᱟ, ᱦᱚ ᱜᱤᱫᱽᱨᱟᱹ ᱢᱮᱱᱟᱜ ᱠᱚᱣᱟ, ᱢᱩᱰᱟᱹ ᱜᱤᱫᱽᱨᱟᱹ, ᱮᱢᱟᱱ ᱛᱮᱱ ᱟᱹᱫᱤᱵᱟᱹᱥᱤ ᱜᱤᱫᱽᱨᱟᱹ ᱡᱟᱦᱟᱸ ᱨᱮ ᱢᱮᱱᱟᱜ ᱠᱚᱣᱟ, ᱟᱨ 100% ᱚᱸᱰᱮ ᱜᱮ ᱱᱚᱣᱟ ᱢᱩᱞᱴᱤᱞᱤᱝᱜᱩᱣᱟᱞ ᱮᱡᱩᱠᱮᱥᱚᱱ ᱫᱚ ᱪᱟᱹᱞᱩ ᱮᱦᱚᱵ ᱟᱠᱟᱫᱼᱟᱭ᱾ ᱯᱨᱚᱛᱷᱚᱢ ᱫᱚ ᱚᱱᱠᱟ ᱫᱚ 2007 ᱠᱷᱚᱱ ᱮᱦᱚᱵ ᱞᱮᱱᱟ᱾ ᱩᱱᱠᱩ ᱫᱚ 100ᱴᱤ ᱟᱥᱲᱟ ᱪᱮ ᱥᱠᱩᱞ ᱨᱮ ᱩᱱᱠᱩ ᱫᱚ ᱢᱳᱵᱤᱞᱟᱭᱡᱟᱨ ᱠᱚ ᱧᱩᱛᱩᱢ ᱞᱮᱫ ᱠᱚᱣᱟ᱾ ᱱᱤᱛᱚᱜ ᱩᱱᱠᱩ ᱜᱮ ᱥᱟᱱᱛᱟᱲᱤ ᱤᱱᱥᱴᱨᱟᱠᱴᱚᱨ ᱮ ᱧᱩᱛᱩᱢ ᱟᱹᱨᱩ ᱟᱠᱟᱫ ᱠᱚᱣᱟ᱾ ᱢᱮᱱᱠᱷᱟᱱ ᱩᱱᱠᱩ ᱫᱚ ᱜᱤᱫᱽᱨᱟᱹ ᱠᱚ ᱟᱹᱜᱩ ᱠᱚᱣᱟ, ᱢᱮᱱᱠᱷᱟᱱ ᱥᱤᱥᱴᱮᱢᱮᱴᱤᱠ ᱯᱟᱲᱦᱟᱣ ᱨᱮᱱᱟᱜ ᱫᱷᱟᱹᱨᱥᱩᱛᱩᱨ ᱫᱚ ᱚᱱᱠᱟ ᱫᱚ ᱥᱚᱨᱠᱟᱨ ᱯᱟᱦᱴᱟ ᱠᱷᱚᱱ ᱵᱟᱭ ᱞᱟᱹᱜᱩ ᱞᱮᱱᱟ᱾ ᱡᱮᱛᱮ ᱵᱮᱲᱮ ᱚᱱᱟ ᱮᱠᱥᱯᱨᱤᱭᱮᱱᱥ ᱵᱮᱥᱤᱥ ᱛᱮ ᱧᱮᱞ ᱠᱮᱜᱼᱟᱭ, 2014 ᱨᱮᱫᱚ ᱢᱤᱫᱴᱟᱝ ᱥᱤᱠᱠᱷᱟ ᱥᱚᱦᱟᱭᱚᱠ ᱵᱮᱵᱚᱥᱛᱷᱟ ᱞᱮᱠᱟᱛᱮ ᱳᱰᱤᱥᱟ ᱥᱚᱨᱠᱟᱨᱟᱜ ᱡᱟᱦᱟᱸ ᱥᱤᱠᱠᱷᱟ ᱱᱤᱡᱩᱠᱛᱤ ᱵᱮᱵᱚᱥᱛᱷᱟ ᱢᱮᱱᱟᱜᱼᱟ, ᱚᱱᱟ ᱟᱫᱷᱟᱨ ᱞᱮᱠᱟ ᱛᱮᱜᱮ ᱱᱚᱰᱮ ᱟᱹᱫᱤᱵᱟᱹᱥᱤ ᱵᱷᱟᱥᱟ ᱚᱠᱟ ᱞᱮᱠᱟᱨᱮ ᱰᱮᱵᱷᱞᱚᱯᱚᱜᱼᱟ, ᱟᱠᱚᱨᱮᱱ ᱴᱤᱪᱟᱨ ᱠᱚ ᱩᱰᱤᱭᱟ ᱥᱟᱱᱛᱟᱲᱤ ᱛᱩᱞᱩᱡ ᱱᱚᱣᱟ ᱨᱮᱱᱟᱜ ᱢᱟᱫᱽᱫᱷᱚᱢ ᱵᱮᱵᱚᱥᱛᱷᱟ ᱡᱟᱦᱟᱸ ᱥᱚᱨᱠᱟᱨᱟᱜ ᱜᱟᱭᱤᱰᱞᱟᱭᱤᱱ ᱢᱮᱱᱟᱜᱼᱟ, ᱮᱡᱩᱠᱮᱥᱚᱱ ᱜᱟᱭᱤᱰᱞᱟᱭᱤᱱ ᱢᱮᱱᱟᱜᱼᱟ, ᱚᱱᱟ ᱟᱫᱷᱟᱨ ᱛᱮ ᱱᱚᱣᱟ ᱫᱚ ᱪᱟᱹᱞᱩ ᱟᱠᱟᱱᱟ᱾ ᱥᱚᱨᱠᱟᱨᱟᱜ ᱜᱟᱭᱤᱰᱞᱟᱭᱤᱱ ᱪᱮ ᱮᱡᱩᱠᱮᱥᱚᱱ ᱰᱤᱯᱟᱨᱴᱢᱮᱱᱴᱟᱜ ᱜᱟᱭᱤᱰᱞᱟᱭᱤᱱ ᱚᱞᱪᱤᱠᱤ ᱪᱮ ᱥᱟᱱᱛᱟᱲᱤ ᱯᱟᱹᱨᱥᱤ ᱞᱟᱹᱜᱤᱫ ᱪᱮᱫ ᱮ ᱢᱮᱱᱮᱜᱼᱟ ᱥᱠᱩᱞ ᱠᱚᱞᱮᱡᱽ ᱨᱮ? ᱠᱚᱞᱮᱡᱽ ᱫᱷᱟᱹᱨᱤᱡ ᱫᱚ ᱢᱟᱱᱮ ᱟᱪᱪᱷᱟ, ᱥᱠᱩᱞ ᱨᱮ ᱪᱮᱫ ᱮ ᱢᱮᱱᱮᱜᱼᱟ? ᱥᱠᱩᱞ ᱨᱮᱫᱚ ᱱᱚᱣᱟᱭ ᱢᱮᱱᱮᱜᱼᱟ, ᱟᱠᱚᱣᱟᱜ ᱡᱟᱱᱟᱢ ᱟᱭᱳ ᱟᱲᱟᱝ ᱛᱮ ᱯᱟᱲᱦᱟᱣ ᱨᱮᱱᱟᱝ ᱛᱚᱦᱚᱨ ᱢᱮᱱᱟᱜᱼᱟ᱾ 1 ᱠᱞᱟᱥ ᱠᱷᱚᱱ ᱟᱯᱟᱛᱚᱛᱚ ᱯᱚᱧᱪᱚᱢ ᱥᱨᱮᱬᱤ ᱫᱷᱟᱹᱨᱤᱡ ᱫᱚ ᱟᱠᱚᱣᱟᱜ ᱯᱟᱹᱨᱥᱤ ᱛᱮᱜᱮ ᱠᱚ ᱯᱟᱲᱦᱟᱣᱼᱟ, ᱢᱤᱰᱤᱭᱟᱢ ᱟᱠᱟᱨ ᱛᱮ᱾ ᱚᱱᱟ ᱢᱟ ᱟᱹᱵᱤᱱ ᱵᱤᱱ ᱢᱮᱱᱮᱜᱼᱟ ᱡᱟᱱᱟᱢ ᱟᱭᱳᱣᱟᱜ ᱟᱲᱟᱝ ᱛᱮ ᱟᱠᱚᱣᱟᱜ ᱯᱟᱹᱨᱥᱤ, ᱡᱟᱱᱟᱢ ᱯᱟᱹᱨᱥᱤ ᱛᱮᱠᱚ ᱚᱞᱚᱜᱼᱟ᱾ ᱢᱮᱱᱠᱷᱟᱱ ᱧᱮᱞ ᱧᱟᱢᱚᱜ ᱠᱟᱱᱟ ᱟᱨ ᱱᱚᱣᱟ ᱚᱵᱷᱤᱡᱳᱜᱽ ᱦᱚᱸ ᱦᱤᱡᱩᱜ ᱠᱟᱱᱟ ᱟᱹᱰᱤ ᱟᱭᱢᱟ ᱥᱠᱩᱞ ᱟᱥᱲᱟ ᱨᱮ, ᱡᱟᱦᱟᱸ ᱛᱤᱱᱟᱹᱜ ᱜᱮ ᱡᱟᱦᱟᱸ ᱟᱲᱟᱝ ᱛᱮ ᱡᱟᱦᱟᱸᱭ ᱨᱚᱲ ᱠᱟᱱ ᱨᱮᱦᱚᱸ, ᱢᱮᱱᱠᱷᱟᱱ ᱟᱭᱳ ᱟᱲᱟᱝ ᱢᱟ ᱩᱲᱤᱭᱟᱹ ᱜᱮᱠᱚ ᱚᱞ ᱦᱚᱪᱚᱭᱮᱫ ᱠᱚᱣᱟ, ᱮᱱᱠᱷᱟᱱ ᱫᱚ ᱪᱮᱫ ᱩᱲᱤᱭᱟᱹ ᱛᱮᱜᱮ ᱠᱚ ᱚᱞᱚᱜᱼᱟ? ᱱᱚᱣᱟ ᱢᱟ ᱟᱹᱰᱤ ᱫᱩᱠ ᱠᱟᱛᱷᱟ ᱠᱟᱱᱟ, ᱢᱮᱱᱠᱷᱟᱱ ᱟᱹᱞᱤᱧ ᱫᱚ ᱵᱟᱹᱞᱤᱧ ᱢᱮᱱᱮᱜᱼᱟ, ᱥᱚᱨᱠᱟᱨᱟᱜ ᱜᱟᱭᱤᱰᱞᱟᱭᱤᱱ ᱜᱮ ᱢᱮᱱᱮᱜᱼᱟᱭ᱾ ᱚᱱᱟ ᱜᱟᱭᱤᱰᱞᱟᱭᱤᱱ ᱟᱫᱷᱟᱨ ᱛᱮᱜᱮ ᱩᱱᱠᱩ ᱡᱩᱫᱤ ᱥᱟᱱᱛᱟᱲ ᱜᱤᱫᱽᱨᱟᱹ ᱜᱮ ᱚᱸᱰᱮ ᱫᱚ ᱢᱮᱱᱟᱜ ᱠᱚᱣᱟ᱾ ᱟᱫᱚ ᱢᱟᱛᱨᱤᱵᱷᱟᱥᱟ ᱢᱮᱱ ᱞᱮᱠᱷᱟᱱ ᱜᱮ ᱟᱹᱰᱤ ᱟᱭᱢᱟ ᱦᱮᱰᱢᱟᱥᱴᱚᱨ ᱠᱚᱢᱟ ᱩᱲᱤᱭᱟᱹ ᱠᱚ ᱚᱞ ᱟᱠᱟᱫ ᱠᱚᱣᱟ ᱜᱤᱫᱽᱨᱟᱹ ᱠᱚ᱾ ᱟᱫᱚ ᱚᱱᱟ ᱜᱮ ᱱᱟᱦᱟᱜ ᱞᱤᱧ ᱢᱮᱱᱮᱜᱼᱟ, ᱚᱱᱟ ᱜᱮ ᱱᱤᱥᱴᱟᱹ ᱯᱩᱥᱴᱟᱹ ᱞᱤᱧ ᱢᱮᱱᱮᱜᱼᱟ᱾ ᱱᱚᱣᱟ ᱫᱚ ᱥᱚᱨᱠᱟᱨᱟᱜ ᱜᱟᱭᱤᱰᱞᱟᱭᱤᱱ ᱞᱮᱠᱟ ᱛᱮᱜᱮ ᱱᱚᱣᱟ ᱫᱚ ᱥᱠᱩᱞᱮ ᱪᱤᱱᱦᱟᱹᱣ ᱠᱮᱜᱼᱟ᱾ ᱟᱨ ᱚᱸᱰᱮ ᱮᱠᱡᱟᱢᱯᱚᱞ ᱥᱟᱱᱛᱟᱲᱤ ᱯᱟᱹᱨᱥᱤ ᱨᱮᱱᱟᱜ ᱜᱮᱞᱤᱧ ᱢᱮᱱᱟ, ᱚᱸᱰᱮ ᱫᱚ ᱡᱩᱫᱤ 90% ᱜᱤᱫᱽᱨᱟᱹ ᱢᱮᱱᱟᱜ ᱠᱚᱣᱟ, 100% ᱢᱮᱱᱟᱜ ᱠᱚᱣᱟ, ᱚᱸᱰᱮ ᱫᱚ ᱚᱱᱟ ᱢᱟᱫᱽᱫᱷᱚᱢ ᱛᱮᱜᱮ 1 ᱠᱞᱟᱥ ᱠᱷᱚᱱ ᱫᱚ ᱯᱚᱧᱪᱚᱢ ᱥᱨᱮᱬᱤ ᱨᱮᱫᱚ ᱚᱱᱟ ᱢᱤᱰᱤᱭᱟᱢ ᱛᱮᱠᱚ ᱯᱟᱲᱦᱟᱣᱟ᱾ ᱢᱮᱱᱠᱷᱟᱱ ᱚᱱᱟ ᱟᱥᱲᱟ ᱨᱮᱜᱮ, ᱡᱟᱦᱟᱸ ᱮᱢᱮᱞᱤ ᱥᱠᱩᱞ ᱨᱮᱜᱮ, ᱚᱸᱰᱮ ᱫᱚ ᱦᱮᱰᱢᱟᱥᱴᱟᱨ ᱫᱚ ᱢᱮᱱᱟᱭᱟ ᱫᱤᱠᱩ ᱪᱮ ᱮᱴᱟᱜ ᱠᱚ, ᱟᱨ ᱥᱟᱱᱛᱟᱲ ᱠᱚᱦᱚᱸ ᱢᱮᱱᱟᱜ ᱠᱚᱜᱮᱭᱟ᱾ ᱢᱮᱱᱠᱷᱟᱱ ᱱᱤᱛᱚᱜ ᱡᱟᱦᱟᱸ ᱤᱰᱟᱭᱤᱥ ᱨᱮ ᱥᱮᱱᱴᱨᱟᱞ ᱞᱮᱵᱮᱞ ᱨᱮ ᱪᱮ ᱥᱴᱮᱴ ᱞᱮᱵᱮᱞ ᱨᱮ ᱡᱟᱦᱟᱸ ᱰᱚᱠᱩᱢᱮᱱᱴ ᱵᱟᱭᱳᱰᱟᱴᱟ ᱮᱱᱴᱨᱤᱜ ᱠᱟᱱᱟ, ᱚᱸᱰᱮ ᱫᱚ ᱱᱩᱠᱩ ᱢᱟᱥᱴᱚᱨ ᱠᱚᱜᱮ ᱥᱟᱱᱛᱟᱲ ᱜᱤᱫᱽᱨᱟᱹ ᱠᱚᱫᱚ ᱢᱚᱫᱚᱨ ᱴᱚᱝ ᱪᱮ ᱢᱟᱛᱨᱩᱵᱷᱟᱥᱟ ᱪᱮ ᱟᱭᱳ ᱟᱲᱟᱝ ᱫᱚ ᱩᱲᱤᱭᱟᱹ ᱠᱚ ᱚᱞᱮᱜᱼᱟ᱾ ᱱᱚᱣᱟ ᱫᱚ ᱟᱹᱰᱤ ᱢᱟᱨᱟᱝ ᱚᱱᱱᱟᱭ ᱠᱟᱱᱟ, ᱚᱯᱚᱨᱟᱫᱷ ᱠᱟᱱᱟ, ᱥᱚᱝᱵᱤᱫᱷᱟᱱ ᱚᱫᱷᱤᱠᱟᱨ ᱞᱮᱠᱟᱛᱮ ᱟᱨ ᱢᱟᱱᱚᱵᱤᱠᱚᱛᱟ ᱚᱫᱷᱤᱠᱟᱨ ᱞᱮᱠᱟᱛᱮ ᱚᱯᱚᱨᱟᱫᱷ ᱠᱚ ᱠᱟᱹᱢᱤ ᱠᱟᱱᱟ᱾ ᱚᱱᱟ ᱢᱟ ᱠᱟᱛᱷᱟ ᱠᱟᱱ ᱜᱮᱭᱟ᱾ ᱛᱚ ᱧᱮᱞ ᱵᱤᱱ, ᱱᱤᱛᱚᱜ ᱥᱚᱨᱠᱟᱨᱟᱜ ᱵᱮᱵᱚᱥᱛᱷᱟ ᱟᱵᱚ ᱛᱟᱞᱟᱨᱮ ᱢᱮᱱᱟᱜᱼᱟ ᱡᱮ 1 ᱠᱞᱟᱥ ᱠᱷᱚᱱ 5 ᱠᱞᱟᱥ ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ ᱟᱠᱚᱣᱟᱜ ᱟᱭᱳ ᱟᱲᱟᱝ ᱛᱮᱠᱚ ᱚᱞ ᱯᱟᱲᱦᱟᱣ ᱫᱟᱲᱮᱭᱟᱜᱼᱟ᱾ ᱚᱱᱟ ᱞᱟᱹᱜᱤᱫ ᱛᱮ ᱥᱚᱨᱠᱟᱨ ᱦᱚᱸ ᱟᱵᱚᱨᱮᱱ ᱢᱟᱪᱮᱫ ᱠᱚ ᱴᱟᱠᱟ ᱠᱟᱹᱣᱰᱤ ᱮᱢ ᱠᱟᱛᱮᱫ ᱥᱠᱩᱞ ᱟᱥᱲᱟ ᱠᱚᱨᱮ ᱟᱹᱪᱩ ᱟᱠᱟᱫ ᱠᱚᱣᱟᱭ ᱠᱟᱹᱢᱤ ᱨᱮ᱾ ᱢᱮᱱᱠᱷᱟᱱ ᱚᱱᱟ ᱱᱤᱛᱚᱜ ᱟᱵᱚ ᱟᱹᱛᱩ ᱥᱠᱩᱞ ᱠᱚᱨᱮ ᱱᱚᱣᱟ ᱨᱮᱱᱟᱝ ᱠᱳᱱᱳᱥᱤ ᱠᱟᱹᱢᱤ ᱦᱚᱨᱟ ᱵᱟᱭ ᱧᱮᱞᱚᱜ ᱠᱟᱱᱟ ᱡᱮ ᱥᱟᱱᱛᱟᱲᱤ ᱛᱮ ᱯᱟᱲᱦᱟᱣ, ᱥᱟᱱᱛᱟᱲᱤ ᱵᱩᱦᱤ ᱦᱚ ᱡᱟᱭᱜᱟ ᱨᱮ ᱦᱚ ᱛᱮ, ᱢᱩᱱᱰᱟ ᱡᱟᱭᱜᱟ ᱨᱮ ᱢᱩᱱᱰᱟ ᱛᱮ, ᱥᱚᱨᱠᱟᱨ ᱯᱟᱦᱴᱟ ᱠᱷᱚᱱ ᱱᱚᱝᱠᱟᱱ ᱠᱟᱹᱢᱤ ᱦᱚᱨᱟ ᱵᱟᱭ ᱧᱮᱞᱚᱜ ᱠᱟᱱᱟ᱾ ᱱᱚᱣᱟ ᱠᱚ ᱞᱟᱹᱜᱤᱫ ᱛᱮ ᱫᱚᱥ ᱚᱠᱚᱭ ᱵᱤᱱ ᱮᱢᱟᱭᱟ? ᱥᱚᱨᱠᱟᱨ ᱪᱮ ᱚᱸᱰᱮ ᱢᱮᱱᱟᱜ ᱟᱠᱟᱫ ᱠᱚ ᱢᱟᱪᱮᱫ, ᱪᱮ BRCC, CRCC, DO, ADO, ᱪᱤᱞᱤ ᱚᱠᱚᱭ ᱠᱟᱱᱟᱭ? ᱪᱮ ᱟᱵᱚ ᱞᱮᱠᱟᱱ ᱡᱚᱱᱛᱟ? ᱱᱚᱰᱮ ᱫᱚ ᱟᱹᱞᱤᱧ ᱫᱚ ᱫᱚᱥ ᱫᱚ ᱱᱚᱜᱼᱚᱭ ᱞᱤᱧ ᱫᱚᱥᱮᱜᱼᱟ ᱥᱚᱨᱠᱟᱨ ᱜᱮ, ᱡᱮᱦᱮᱛᱩ ᱥᱚᱨᱠᱟᱨ ᱜᱟᱭᱤᱰᱞᱟᱭᱤᱱ ᱵᱮᱱᱟᱣ ᱟᱠᱟᱫᱼᱟᱭ, ᱚᱱᱟ ᱟᱫᱷᱟᱨ ᱛᱮ ᱡᱟᱦᱟᱸᱭ ᱫᱟᱭᱤᱛᱛᱚ ᱟᱠᱟᱫ ᱠᱚᱣᱟ ᱥᱚᱨᱠᱟᱨ ᱠᱚᱨᱢᱚᱪᱟᱨᱤ, ᱪᱮᱛᱟᱱ ᱞᱮᱵᱮᱞ ᱨᱮᱱ ᱮᱡᱩᱠᱮᱥᱚᱱ ᱥᱮᱠᱨᱮᱴᱟᱨᱤ ᱦᱩᱭᱩᱜ, ᱰᱤᱥᱴᱨᱤᱠᱴ ᱞᱮᱵᱮᱞ ᱨᱮᱱ DO, BRCC, CRCC ᱟᱨ ᱦᱮᱰᱢᱟᱥᱴᱟᱨ ᱠᱚᱦᱚᱸ ᱡᱟᱦᱟᱸ ᱠᱚ ᱢᱮᱱᱟᱜ ᱠᱚᱣᱟ, ᱱᱩᱠᱩᱣᱟᱜ ᱟᱱᱰᱟᱨ ᱨᱮᱜᱮ ᱚᱱᱟ ᱥᱠᱩᱞ ᱫᱚ ᱡᱮᱦᱮᱛᱩ ᱢᱮᱱᱟᱜᱼᱟ, ᱫᱟᱭᱤ ᱫᱚ ᱱᱩᱠᱩ ᱠᱟᱱᱟ ᱠᱚ᱾ ᱱᱩᱠᱩ ᱡᱩᱫᱤ ᱯᱤᱨᱤᱭᱳᱰ ᱠᱚ ᱮᱢ ᱠᱟᱛᱮ ᱨᱮᱦᱚᱸ ᱡᱩᱫᱤ ᱱᱩᱠᱩ ᱥᱟᱱᱛᱟᱲ ᱢᱟᱥᱴᱟᱨ ᱠᱚ ᱵᱟᱠᱚ ᱯᱟᱲᱦᱟᱣᱮᱫ ᱠᱚᱣᱟ, ᱮᱱᱠᱷᱟᱱ ᱫᱟᱭᱤ ᱫᱚ ᱩᱵᱷᱚᱭ ᱡᱚᱛᱚ ᱜᱮ᱾ ᱟᱹᱵᱤᱱᱟᱜ ᱢᱮᱱ ᱫᱚ ᱪᱮᱫ, ᱚᱞᱪᱤᱠᱤ ᱞᱟᱹᱜᱤᱫ ᱥᱠᱩᱞ ᱨᱮ ᱯᱤᱨᱤᱭᱳᱰ ᱵᱟᱹᱱᱩᱜᱼᱟ? ᱵᱟᱹᱱᱩᱜ ᱟᱹᱱᱤᱡ᱾ ᱪᱮᱫ ᱞᱮᱠᱟ ᱛᱮᱵᱤᱱ ᱢᱮᱱ ᱫᱟᱲᱮᱭᱟᱜ ᱠᱟᱱᱟ? ᱟᱠᱚ ᱯᱟᱦᱴᱟ ᱠᱷᱚᱱ ᱜᱮ ᱢᱤᱫᱴᱟᱝ ᱯᱨᱤᱱᱴ ᱤᱭᱟᱹ ᱠᱚ ᱮᱢ ᱟᱠᱟᱜᱼᱟ, ᱚᱱᱟᱞᱤᱧ ᱫᱮᱠᱷᱟᱣ ᱫᱟᱲᱮᱭᱟᱵᱚᱱᱟ ᱫᱤᱥᱚᱢ ᱦᱚᱲ᱾ ᱱᱟᱰᱮ ᱵᱚ ᱫᱚᱦᱚ ᱟᱠᱟᱫ ᱡᱟᱦᱳ, ᱚᱱᱟ ᱯᱤᱨᱤᱭᱳᱰ ᱫᱚ ᱚᱸᱰᱮ ᱫᱚ ᱵᱟᱹᱱᱩᱜ ᱟᱹᱱᱤᱡ᱾ ᱚᱸᱰᱮ ᱫᱚ ᱯᱨᱤᱱᱴ ᱟᱹᱜᱩ ᱟᱠᱟᱫ ᱠᱚ, ᱠᱤᱱᱛᱩ ᱚᱯᱮᱥᱟ ᱞᱳᱜᱳ ᱢᱮᱱᱟᱜᱼᱟ ᱟᱨ ᱥᱚᱨᱠᱟᱨᱟᱜ ᱚᱥᱳᱠ ᱪᱤᱱᱦᱟᱹ ᱦᱚᱸ ᱢᱮᱱᱟᱜᱼᱟ᱾ ᱚᱸᱰᱮ ᱫᱚ ᱥᱟᱱᱛᱟᱲᱤ ᱯᱟᱲᱦᱟᱣ ᱞᱟᱹᱜᱤᱫ ᱫᱟᱹᱲ ᱥᱩᱛᱩᱨ ᱫᱚ ᱵᱟᱹᱱᱩᱜ ᱟᱹᱱᱤᱡ, ᱯᱤᱨᱤᱭᱳᱰ ᱜᱮ ᱵᱟᱹᱱᱩᱜ ᱟᱹᱱᱤᱡ᱾ ᱚᱱᱟ ᱫᱚ FLM ᱡᱟᱦᱟᱸ ᱠᱚ ᱢᱮᱛᱟᱜᱼᱟ ᱱᱤᱛᱚᱜ, ᱢᱚᱬᱤᱠᱚ ᱥᱟᱠᱷᱚᱨ ᱥᱚᱝᱠᱷᱟ ᱜᱟᱱᱚᱜ ᱢᱟᱫᱽᱫᱷᱚᱢ ᱛᱮ ᱚᱱᱟ ᱫᱚ ᱪᱟᱹᱞᱩ ᱟᱠᱟᱱᱟ, ᱢᱮᱱᱠᱷᱟᱱ ᱥᱟᱱᱛᱟᱲ ᱨᱮᱱᱟᱝ ᱯᱤᱨᱤᱭᱳᱰ ᱜᱮ ᱚᱸᱰᱮ ᱫᱚ ᱵᱟᱹᱱᱩᱜ ᱟᱹᱱᱤᱡ᱾ ᱥᱟᱱᱛᱟᱲ ᱨᱮᱱᱟᱝ ᱯᱤᱨᱤᱭᱳᱰ ᱵᱟᱹᱱᱩᱜᱼᱟ, ᱮᱱᱠᱷᱟᱱ ᱥᱟᱱᱛᱟᱲᱤ ᱠᱞᱟᱥ ᱫᱚ ᱠᱚ ᱤᱫᱤᱭᱮᱫᱼᱟ ᱪᱮ ᱵᱟᱝᱟ? ᱟᱫᱚ ᱱᱚᱰᱮ ᱥᱚᱨᱵᱷᱮ ᱧᱟᱢ ᱮᱱᱟ, ᱩᱱᱠᱩ ᱥᱟᱱᱛᱟᱲ ᱢᱟᱥᱴᱟᱨ ᱪᱮ MLA master ᱠᱷᱚᱱ ᱜᱮ ᱠᱷᱚᱵᱚᱨ ᱵᱟᱲᱟᱭᱮᱱᱟ, ᱩᱱᱠᱩ ᱫᱚᱠᱚ ᱢᱮᱱᱮᱜᱼᱟ ᱛᱟᱞᱟ ᱛᱟᱞᱟ ᱨᱮ ᱯᱟᱲᱦᱟᱣᱮᱫ ᱠᱚᱣᱟ᱾ ᱪᱮᱫ ᱞᱮᱠᱟ ᱯᱮ ᱟᱞᱮ ᱠᱚᱥᱪᱮᱱ ᱨᱩᱣᱟᱹᱲ ᱠᱮᱫ ᱠᱚᱣᱟᱞᱮ, ᱛᱟᱞᱟ ᱛᱟᱞᱟ ᱯᱤᱨᱤᱭᱳᱰ ᱜᱮ ᱵᱟᱹᱱᱩᱜᱼᱟ, ᱢᱟᱱᱮ ᱮᱰᱡᱟᱥᱴ ᱠᱟᱛᱮᱫ, ᱮᱰᱡᱟᱥᱴᱢᱮᱱᱴ ᱠᱟᱛᱮ ᱠᱚ ᱯᱟᱲᱦᱟᱣᱮᱫ ᱠᱚᱣᱟ᱾ ᱱᱚᱝᱠᱟ ᱦᱩᱭ ᱫᱟᱲᱮᱭᱟᱜᱼᱟ? ᱱᱚᱣᱟ ᱫᱚ ᱥᱚᱢᱵᱷᱚᱵ ᱦᱚᱸ ᱵᱟᱝ᱾ ᱟᱫᱚ ᱱᱤᱭᱟᱹ ᱫᱷᱟᱣ ᱱᱚᱝᱠᱟ ᱥᱚᱨᱵᱷᱮ ᱧᱟᱢ ᱮᱱᱟ, ᱢᱟᱲᱟᱝ ᱡᱟᱦᱟᱸ ᱥᱟᱲᱢᱟᱥᱤᱠ ᱯᱚᱨᱤᱠᱠᱷᱟ, ᱡᱟᱦᱟᱱᱟᱜ ᱚᱱᱟ ᱫᱚ ᱥᱚᱢᱟᱯᱛᱤ ᱥᱩᱪᱚᱠ 1 2023 ᱯᱚᱨᱤᱠᱠᱷᱟ ᱠᱚ ᱢᱮᱱᱮᱜᱼᱟ, ᱚᱸᱰᱮ ᱫᱚ ᱯᱚᱨᱤᱠᱠᱷᱟ ᱦᱩᱭᱱᱟ ᱚᱠᱴᱳᱵᱚᱨ 11 ᱠᱷᱚᱱ 2023 ᱠᱷᱚᱱ 16 ᱚᱠᱴᱳᱵᱚᱨ 2023᱾ ᱱᱩᱠᱩ ᱥᱟᱱᱛᱟᱲᱤ ᱵᱳᱭ ᱠᱚ ᱦᱟᱹᱴᱤᱧ ᱠᱮᱜᱼᱟ DP ᱥᱮᱫ ᱠᱷᱚᱱ, BO office ᱠᱷᱚᱱ ᱥᱠᱩᱞ ᱵᱷᱮᱡᱟᱭᱮᱱᱟ ᱚᱠᱴᱳᱵᱚᱨ ᱞᱟᱥᱴ, ᱢᱟᱱᱮ 30 ᱚᱠᱴᱳᱵᱚᱨ 2023, ᱯᱚᱨᱤᱠᱠᱷᱟ ᱛᱟᱭᱚᱢ᱾ ᱮᱱᱠᱷᱟᱱ ᱩᱱᱠᱩ ᱜᱤᱫᱽᱨᱟᱹ ᱥᱠᱩᱞ ᱨᱮᱫᱚ ᱵᱳᱭ ᱠᱚ ᱧᱟᱢ ᱟᱠᱟᱫᱼᱟ, ᱱᱚᱵᱷᱮᱢᱵᱚᱨ ᱯᱷᱟᱥᱴ ᱠᱚᱨᱮ ᱜᱮᱠᱚ ᱮᱢ ᱟᱠᱟᱫ ᱠᱚᱣᱟ᱾ ᱯᱚᱨᱤᱠᱠᱷᱟ ᱛᱟᱭᱚᱢ ᱡᱩᱫᱤ ᱠᱚ ᱮᱢᱟᱫ ᱠᱚᱣᱟ, ᱮᱱᱠᱷᱟᱱ ᱚᱠᱟ ᱞᱮᱠᱟ ᱯᱟᱲᱦᱟᱣ ᱦᱩᱭᱩᱜ ᱠᱟᱱᱟ, ᱚᱠᱟ ᱞᱮᱠᱟ ᱨᱮ ᱯᱤᱨᱤᱭᱳᱰ ᱠᱚ ᱮᱢ ᱟᱠᱟᱫ ᱠᱚᱣᱟ? ᱟᱹᱵᱤᱱᱟᱜ ᱚᱵᱷᱤᱡᱳᱜᱽ, ᱯᱚᱨᱤᱠᱠᱷᱟ ᱛᱟᱭᱚᱢ ᱥᱟᱱᱛᱟᱲᱤ ᱵᱳᱭ ᱦᱮᱡ ᱮᱱᱟ ᱥᱠᱩᱞ ᱛᱮ, ᱱᱚᱣᱟ ᱨᱮᱱᱟᱜ ᱪᱮᱫ ᱴᱷᱚᱥ ᱯᱨᱚᱢᱟᱬ ᱢᱮᱱᱟᱜᱼᱟ ᱟᱹᱵᱤᱱ ᱴᱷᱮᱱ? ᱟᱹᱞᱤᱧ ᱴᱷᱮᱱ ᱢᱮᱱᱟᱜᱼᱟ᱾ ᱱᱚᱣᱟ ᱫᱚ ᱟᱵᱚ ᱡᱟᱦᱟᱸᱭ ᱥᱤᱠᱠᱷᱟ ᱢᱚᱱᱛᱨᱤ ᱢᱮᱱᱟᱭᱟ, ᱥᱩᱫᱟᱢ ᱢᱟᱨᱟᱱᱰᱤ, ᱩᱱᱤᱭᱟᱜ ᱵᱞᱚᱠ ᱠᱷᱚᱱ ᱜᱮ, ᱩᱱᱤ BO ᱜᱮᱵᱚ ᱥᱩᱪᱚᱱᱟ ᱞᱮᱫᱮᱭᱟ, ᱛᱤᱥ ᱱᱚᱣᱟ ᱵᱳᱭᱮᱢ ᱦᱟᱹᱴᱤᱧ ᱟᱠᱟᱫ ᱠᱚᱣᱟ? ᱛᱤᱱᱟᱹᱜ ᱥᱟᱞ ᱨᱮ ᱯᱨᱤᱱᱴᱤᱝ ᱟᱠᱟᱱᱟ, ᱱᱚᱣᱟ ᱵᱚᱱ ᱦᱟᱹᱴᱤᱧ ᱟᱠᱟᱫᱼᱟ᱾ ᱚᱱᱟ ᱰᱚᱠᱩᱢᱮᱱᱴᱥ ᱩᱱᱤ ᱵᱤ ᱳ ᱮᱢ ᱟᱠᱟᱫ ᱵᱚᱱᱟ ᱟᱵᱚ ᱚᱱᱟ ᱪᱤᱴᱷᱤ ᱢᱟᱫᱽᱫᱷᱚᱢ ᱛᱮ, ᱱᱩᱭ ᱫᱚ ᱱᱤᱱᱟᱹᱜ ᱥᱟᱞ ᱨᱮ ᱮᱢ ᱟᱠᱟᱫ, ᱚᱸᱰᱮ ᱫᱚ ᱚᱱᱟ ᱥᱟᱱᱛᱟᱲ ᱵᱳᱭ ᱫᱚ ᱯᱨᱤᱱᱴ ᱟᱠᱟᱱᱟ 2014 ᱨᱮ᱾ ᱥᱚᱨᱠᱟᱨ ᱠᱚ ᱥᱳ ᱟᱠᱟᱫᱮᱭᱟ, ᱵᱷᱟᱣᱪᱟᱨ ᱠᱚ ᱫᱮᱠᱷᱟᱣ ᱟᱠᱟᱫᱮᱭᱟ, 22-23 ᱨᱮᱦᱚᱸ ᱱᱚᱣᱟ ᱥᱟᱱᱛᱟᱲ ᱵᱳᱭ ᱫᱚ ᱯᱨᱤᱱᱴ ᱟᱠᱟᱱᱟ᱾ ᱮᱱᱠᱷᱟᱱ ᱚᱱᱮ ᱡᱮ 22-23 ᱠᱚ ᱫᱮᱠᱷᱟᱣᱮᱫᱼᱟ, ᱚᱱᱟ ᱵᱳᱭ ᱠᱚᱫᱚ ᱚᱠᱟ ᱪᱟᱵᱟᱭᱮᱱᱟ? ᱱᱚᱜᱼᱚᱭ ᱡᱮ ᱦᱚᱞᱟ 23 ᱥᱟᱞ ᱨᱮ, 2023 ᱨᱮ, 2014 ᱨᱮᱱᱟᱜ ᱵᱳᱭ ᱠᱚ ᱮᱢᱟ ᱠᱚ ᱠᱟᱱᱟ ᱜᱤᱫᱽᱨᱟᱹ, ᱢᱟᱨᱮ ᱵᱳᱭ᱾ ᱮᱱᱠᱷᱟᱱ ᱱᱚᱰᱮ ᱟᱹᱰᱤ ᱢᱟᱨᱟᱝ ᱜᱷᱚᱴᱞᱟ ᱫᱩᱨᱱᱤᱛᱤ ᱦᱩᱭ ᱟᱠᱟᱱᱟ, ᱥᱚᱲᱚᱡᱚᱱᱛᱨᱚ ᱦᱩᱭ ᱟᱠᱟᱱᱟ ᱚᱱᱟ ᱵᱷᱟᱥᱟ ᱪᱮᱛᱟᱱ ᱨᱮ᱾ ᱱᱚᱣᱟ ᱠᱚ ᱪᱮᱛᱟᱱ ᱨᱮ ᱡᱟᱦᱟᱸ ᱡᱮ ᱱᱤᱛᱚᱜ ᱰᱤᱯᱟᱨᱴᱢᱮᱱᱴ ᱞᱮᱵᱮᱞ ᱨᱮ ᱥᱠᱩᱞ ᱟᱥᱲᱟ ᱪᱮᱛᱟᱱ ᱨᱮ ᱥᱚᱨᱠᱟᱨᱤ ᱢᱚᱦᱚᱞ ᱨᱮ ᱚᱞᱪᱤᱠᱤ ᱤᱫᱤ ᱠᱟᱛᱮ ᱜᱷᱚᱴᱟᱞᱟ ᱦᱩᱭᱩᱜ ᱠᱟᱱᱟ, ᱮᱱᱦᱚᱸ ᱚᱞᱪᱤᱠᱤ ᱧᱩᱛᱩᱢ ᱫᱷᱟᱹᱨᱤ ᱟᱹᱰᱤ ᱟᱭᱢᱟ ᱥᱚᱝᱜᱚᱴᱷᱚᱱ ᱢᱮᱱᱟᱜ ᱠᱚᱜᱮᱭᱟ᱾ ᱢᱮᱱ ᱜᱟᱱᱚᱜᱼᱟ, ᱛᱮᱦᱮᱧ ᱥᱟᱱᱛᱟᱲᱤ ᱮᱠᱟᱰᱮᱢᱤ, ᱟᱭᱥᱮᱠ ᱦᱩᱭᱱᱟᱭ, ᱟᱥᱮᱠᱟᱭ ᱦᱩᱭᱱᱟᱭ, ᱥᱮᱸᱜᱮᱞ ᱚᱵᱷᱤᱡᱟᱱ ᱦᱩᱭᱱᱟᱭ, ᱢᱟᱹᱡᱷᱤ ᱯᱟᱨᱜᱟᱱᱟ ᱢᱟᱦᱟᱞ, ᱱᱩᱠᱩ ᱠᱚᱣᱟᱜ ᱫᱩᱞᱟᱹᱲ ᱦᱚᱸ ᱵᱷᱟᱥᱟ ᱯᱨᱚᱛᱤ ᱢᱮᱱᱟᱜ ᱜᱮᱭᱟ᱾ ᱱᱩᱠᱩ ᱠᱚ ᱞᱟᱹᱜᱤᱫ ᱪᱮᱫ ᱥᱟᱸᱫᱮᱥ ᱮᱢ ᱥᱟᱱᱟ ᱵᱤᱱᱟ? ᱟᱫᱚ ᱡᱟᱦᱳ ᱱᱩᱠᱩ ᱠᱚ ᱠᱟᱹᱢᱤ ᱠᱟᱱᱟ, ᱚᱱᱟ ᱢᱟ ᱥᱟᱨᱦᱟᱣ ᱜᱮ, ᱢᱮᱱᱠᱷᱟᱱ ᱱᱚᱜᱼᱚᱭ ᱡᱮ ᱟᱵᱚ ᱵᱷᱟᱥᱟ ᱟᱨ ᱚᱞᱪᱤᱠᱤ ᱪᱮᱛᱟᱱ ᱪᱮ ᱟᱵᱚᱣᱟᱜ ᱡᱟᱦᱟᱸ ᱞᱟᱠᱪᱟᱨ ᱪᱮᱛᱟᱱ ᱨᱮ ᱦᱟᱢᱯᱟᱨᱚᱜ ᱠᱟᱱᱟ, ᱥᱠᱩᱞ ᱪᱮᱛᱟᱱ ᱨᱮ ᱵᱟᱲᱮᱱ ᱦᱤᱡᱩᱜ ᱠᱟᱱᱟ, ᱢᱟᱱᱮ ᱥᱚᱢᱟᱡᱽ ᱪᱮᱛᱟᱱ ᱨᱮ ᱵᱟᱲᱮᱱ ᱦᱤᱡᱩᱜ ᱠᱟᱱᱟ᱾ ᱱᱩᱠᱩ ᱥᱚᱝᱜᱚᱴᱷᱚᱱ ᱠᱚᱦᱚᱸ ᱱᱚᱣᱟ ᱨᱮᱱᱟᱝ ᱛᱩᱱᱠᱷᱤ ᱠᱟᱛᱮ, ᱥᱟᱱᱟᱢ ᱦᱚᱲ ᱫᱩᱲᱩᱵ ᱢᱤᱫ ᱠᱟᱛᱮ, ᱡᱩᱫᱤ ᱵᱷᱩᱞ ᱟᱠᱟᱱᱟ, ᱩᱱᱠᱩ ᱵᱷᱩᱞ ᱪᱮᱛᱟᱱ ᱨᱮ ᱟᱭᱤᱱ ᱚᱱᱩᱡᱟᱭᱤ ᱫᱚᱱᱰᱤᱛᱚ ᱠᱚ ᱧᱟᱢ ᱢᱟ᱾ ᱦᱮᱰᱢᱟᱥᱴᱟᱨ ᱦᱩᱭᱩᱜ, CRCC ᱦᱩᱭᱩᱜ, BRCC ᱦᱩᱭᱩᱜ, ᱟᱨ BO, ABO ᱡᱟᱦᱟᱸᱭ ᱜᱮᱠᱚ ᱦᱩᱭᱩᱜ, ᱪᱮ DPC ᱦᱩᱭᱩᱜ, DO ᱦᱩᱭᱩᱜ, ᱡᱟᱦᱟᱸᱭ ᱜᱮ ᱡᱩᱫᱤ ᱠᱚ ᱵᱷᱩᱞ ᱟᱠᱟᱫᱼᱟ, ᱩᱱᱠᱩ ᱪᱮᱛᱟᱱ ᱨᱮ ᱟᱭᱤᱱ ᱚᱱᱩᱡᱟᱭᱤ ᱚᱯᱚᱨᱟᱫᱷ ᱡᱩᱫᱤ ᱠᱚ ᱠᱟᱹᱢᱤ ᱟᱠᱟᱫ, ᱫᱚᱱᱰᱤᱛᱚ ᱦᱩᱭᱩᱜ ᱫᱚᱨᱠᱟᱨ᱾ ᱟᱯᱮ ᱞᱮᱠᱟᱱ ᱠᱚ ᱡᱟᱦᱟᱸ ᱢᱮᱱᱟᱜ ᱯᱮᱭᱟ ᱯᱟᱹᱨᱥᱤᱵᱤᱫ, ᱠᱷᱟᱥ ᱠᱟᱛᱮ ᱟᱹᱵᱤᱱ ᱱᱚᱣᱟ ᱠᱚ ᱞᱮᱠᱟᱱᱟᱜ ᱜᱷᱚᱴᱟᱞᱟ ᱪᱮᱛᱟᱱ ᱨᱮ ᱪᱮᱫ ᱠᱟᱹᱢᱤ ᱦᱚᱨᱟ ᱵᱤᱱ ᱩᱭᱦᱟᱹᱨ ᱛᱤᱭᱳᱜ ᱠᱟᱜᱼᱟ ᱟᱨ ᱪᱮᱫ ᱵᱤᱱ ᱠᱟᱹᱢᱤ ᱠᱟᱱᱟ? ᱱᱚᱣᱟ ᱤᱫᱤ ᱠᱟᱛᱮ ᱚᱱᱠᱟ ᱫᱚ ᱱᱟᱜ 15 ᱚᱠᱴᱳᱵᱚᱨ 2023 ᱨᱮ ᱱᱚᱣᱟ ᱠᱚᱵᱚ ᱧᱮᱞ ᱠᱮᱫ, ᱡᱮᱦᱮᱛᱩ ᱟᱹᱞᱤᱧ ᱜᱤᱫᱽᱨᱟᱹ ᱦᱚᱸ ᱚᱞᱚᱜ ᱠᱟᱱ ᱜᱮᱭᱟ᱾ ᱟᱫᱚ ᱢᱤᱫᱴᱟᱝ ᱳᱰᱤᱥᱟ ᱡᱟᱠᱟᱛ ᱟᱹᱫᱤᱵᱟᱹᱥᱤ ᱜᱟᱨᱰᱤᱭᱟᱱ ᱢᱚᱦᱟᱥᱚᱝᱜᱷᱚ ᱵᱚ ᱵᱮᱱᱟᱣ ᱟᱠᱟᱫ ᱛᱩᱞᱩᱡ, ᱳᱰᱤᱥᱟ ᱡᱟᱠᱟᱛ ᱥᱟᱱᱛᱟᱲᱤ ᱜᱟᱨᱰᱤᱭᱟᱱ ᱢᱚᱦᱟᱥᱚᱝᱜᱷᱚ ᱦᱚᱛᱮᱛᱮ ᱥᱚᱨᱠᱟᱨ ᱴᱷᱮᱱ ᱱᱚᱣᱟ ᱪᱤᱴᱷᱤ ᱫᱚ ᱠᱩᱞ ᱟᱠᱟᱱᱟ᱾ ᱱᱚᱣᱟ DPC ᱦᱚᱸ ᱱᱚᱣᱟ ᱨᱮᱱᱟᱜ ᱮᱱᱥᱟᱨ ᱵᱚ ᱮᱢ ᱟᱠᱟᱫᱮᱭᱟ᱾ ᱚᱯᱮᱥᱟ ᱦᱚᱸ ᱡᱟᱦᱟᱸᱭ ᱱᱚᱣᱟ ᱦᱮᱱᱰᱞᱤᱝ ᱮᱫᱼᱟᱭ ᱯᱨᱟᱭᱢᱟᱨᱤ ᱞᱮᱵᱮᱞ, ᱩᱱᱤ ᱦᱚᱸ ᱪᱤᱴᱷᱤ ᱵᱚ ᱮᱢ ᱟᱠᱟᱫᱮᱭᱟ᱾ ᱱᱚᱣᱟ ᱟᱹᱫᱤᱵᱟᱹᱥᱤ ᱪᱮᱛᱟᱱ ᱨᱮ ᱟᱹᱰᱤ ᱢᱟᱨᱟᱝ ᱦᱟᱢᱯᱟᱨ ᱦᱩᱭᱩᱜ ᱠᱟᱱᱟ᱾ ᱟᱠᱚᱣᱟᱜ ᱡᱟᱹᱛᱤ ᱵᱷᱤᱛᱛᱤᱠ, ᱵᱷᱟᱥᱟ ᱵᱷᱤᱛᱛᱤᱠ, ᱥᱤᱠᱠᱷᱟ ᱵᱷᱤᱛᱛᱤᱠ ᱨᱮᱯᱮ ᱴᱚᱨᱪᱟᱨᱮᱫ ᱠᱚᱣᱟ, ᱥᱳᱥᱚᱱᱮᱫ ᱠᱚᱣᱟ᱾ ᱤᱢᱤᱰᱤᱭᱮᱴ ᱱᱚᱣᱟ ᱛᱚᱫᱚᱱᱛᱚ ᱠᱟᱛᱮ ᱡᱟᱦᱟᱸᱭ ᱵᱷᱩᱞᱮᱜᱼᱟᱭ ᱩᱱᱤ ᱪᱮᱛᱟᱱ ᱨᱮ ᱠᱟᱨᱡᱟᱱᱩᱥᱴᱷᱟᱱ, ᱢᱟᱱᱮ ᱡᱟᱦᱟᱱᱟᱜ ᱚᱯᱷᱤᱥᱟᱨ ᱪᱮ ᱦᱮᱰᱢᱟᱥᱴᱟᱨ ᱛᱩᱨᱟᱹᱱᱛ ᱠᱟᱨᱡᱟᱱᱩᱥᱴᱷᱟᱱ᱾ ᱢᱮᱱᱠᱷᱟᱱ ᱱᱤᱛᱚᱜ ᱫᱷᱟᱹᱨᱤᱡ ᱚᱱᱟ ᱨᱮᱱᱟᱝ ᱯᱷᱚᱞᱟᱯᱷᱚᱞ ᱫᱚ ᱵᱟᱭ ᱧᱮᱞ ᱧᱟᱢ ᱟᱠᱟᱱᱟ᱾ ᱟᱫᱚ ᱵᱚ ᱪᱮᱥᱴᱟᱭᱮᱫᱼᱟ᱾ ᱮᱱᱤᱦᱟᱣ ᱱᱚᱣᱟ ᱡᱩᱫᱤ ᱱᱚᱜᱼᱚᱭ ᱱᱟᱜ ᱱᱤᱛᱚᱜ ᱢᱟ ᱜᱨᱤᱥᱢᱚ ᱪᱷᱩᱴᱤ ᱯᱟᱲᱟᱣᱮᱱᱟ, ᱱᱚᱣᱟ ᱵᱷᱤᱛᱤᱨ ᱨᱮ ᱩᱱᱠᱩ ᱥᱚᱝᱜᱚᱴᱷᱚᱱ ᱠᱚᱦᱚᱸ ᱵᱚ ᱮᱣᱟᱨᱱᱮᱥ ᱠᱚᱣᱟ᱾ ᱟᱨ ᱜᱟᱨᱰᱤᱭᱟᱱ ᱠᱚ, ᱜᱟᱨᱰᱤᱭᱟᱱ ᱡᱮᱦᱮᱛᱩ ᱟᱡᱤᱡ ᱜᱤᱫᱽᱨᱟᱹ ᱠᱮᱨᱤᱭᱟᱨ ᱵᱟᱭ ᱪᱤᱱᱛᱟᱹᱭᱟ, ᱮᱱᱠᱷᱟᱱ ᱥᱚᱢᱟᱡᱽ ᱦᱚᱲ ᱫᱚ ᱛᱟᱭᱚᱢ ᱠᱟᱛᱷᱟ ᱠᱟᱱᱟ, ᱢᱮᱱᱠᱷᱟᱱ ᱜᱟᱨᱰᱤᱭᱟᱱ ᱟᱹᱰᱤ ᱞᱚᱜᱚᱱ ᱥᱚᱪᱮᱛᱚᱱᱚᱜ ᱫᱚᱨᱠᱟᱨ ᱠᱟᱱᱟ᱾ ᱱᱚᱰᱮ ᱟᱨ ᱢᱤᱫᱴᱟᱝ ᱠᱟᱛᱷᱟ ᱨᱟᱠᱟᱵ ᱠᱟᱱᱟ, ᱟᱹᱵᱤᱱ ᱢᱤᱫᱴᱤᱡ ᱯᱟᱹᱨᱥᱤᱵᱤᱫ ᱠᱟᱱᱟ ᱵᱤᱱ, ᱡᱟᱦᱳ ᱚᱞᱪᱤᱠᱤ ᱥᱟᱱᱛᱟᱲᱤ ᱯᱟᱹᱨᱥᱤ ᱪᱮᱛᱟᱱ ᱨᱮ ᱟᱹᱵᱤᱱᱟᱜ ᱫᱩᱞᱟᱹᱲ ᱢᱮᱱᱟᱜᱼᱟ, ᱚᱱᱠᱟᱜᱮ ᱟᱹᱰᱤ ᱟᱭᱢᱟ ᱥᱚᱢᱟᱡᱽ ᱥᱟᱶᱛᱟ ᱨᱮᱱ ᱟᱵᱚᱨᱮᱱ ᱜᱟᱹᱠᱷᱩᱲᱟᱱ ᱜᱚᱢᱠᱮ ᱟᱨ ᱦᱚᱲ ᱦᱚᱯᱚᱱᱟᱜ ᱦᱚᱸ ᱫᱩᱞᱟᱹᱲ ᱢᱮᱱᱟᱜ ᱜᱮᱭᱟ ᱯᱟᱞᱮᱱ, ᱟᱨ ᱢᱮᱱᱟᱜ ᱟᱠᱟᱫ ᱜᱮᱭᱟ ᱵᱚᱱ ᱢᱮᱱᱟ᱾ ᱧᱮᱞ ᱵᱤᱱ, ᱛᱮᱦᱮᱧ ᱠᱷᱟᱥ ᱠᱟᱛᱮ ᱱᱚᱣᱟ ᱵᱟᱧᱪᱟᱣ ᱨᱮ ᱥᱚᱨᱠᱟᱨ ᱯᱟᱦᱴᱟ ᱠᱷᱚᱱ ᱫᱟᱭᱤᱛᱛᱚ ᱟᱠᱟᱱᱟ ᱠᱚ, ᱥᱠᱩᱞ ᱥᱠᱩᱞ ᱨᱮ ᱥᱟᱱᱛᱟᱲᱤ ᱢᱟᱪᱮᱫ ᱠᱚ ᱵᱟᱦᱟᱞ ᱟᱠᱟᱱᱟ᱾ ᱢᱮᱱᱠᱷᱟᱱ ᱩᱱᱠᱩ ᱢᱟ ᱵᱟᱦᱟᱞ ᱠᱟᱛᱮ ᱩᱱᱟᱹᱝ ᱥᱮᱨᱢᱟ ᱯᱚᱞᱚᱢᱮᱱᱟ, ᱟᱹᱰᱤ ᱫᱤᱱ ᱜᱮ ᱦᱩᱭᱮᱱᱟ, ᱢᱮᱱᱠᱷᱟᱱ ᱱᱤᱛ ᱫᱷᱟᱹᱨᱤᱡ ᱛᱮᱦᱚᱸ ᱚᱠᱟ ᱟᱥᱲᱟ ᱨᱮᱱ ᱢᱟᱪᱮᱫ ᱠᱚ ᱵᱟᱝ ᱠᱚ ᱠᱚᱢᱯᱞᱮᱱ ᱠᱟᱜᱼᱟ, ᱚᱠᱚᱭ ᱢᱤᱰᱤᱭᱟ ᱪᱮ ᱚᱠᱚᱭ ᱴᱷᱮᱱ ᱪᱤᱴᱷᱤ ᱦᱚᱸ ᱵᱟᱝ ᱠᱚ ᱵᱷᱮᱡᱟ ᱟᱠᱟᱫᱼᱟ, ᱪᱮ ᱥᱳᱥᱟᱞ ᱢᱤᱰᱤᱭᱟ ᱨᱮ ᱪᱮ ᱟᱠᱚᱣᱟᱜ ᱠᱟᱛᱷᱟ ᱪᱮ ᱯᱮᱯᱟᱨ ᱯᱨᱮᱥ ᱨᱮᱜᱮ ᱵᱟᱠᱚ ᱮᱢ ᱟᱠᱟᱫᱼᱟ ᱡᱮ ᱟᱞᱮ ᱪᱮᱛᱟᱱ ᱨᱮ ᱱᱤᱨᱡᱟᱛᱚᱱᱟ ᱦᱩᱭᱩᱜ ᱠᱟᱱᱟ ᱪᱮ ᱟᱞᱮ ᱪᱮᱛᱟᱱ ᱨᱮ ᱚᱞᱪᱤᱠᱤ ᱤᱫᱤ ᱠᱟᱛᱮ ᱜᱷᱚᱴᱟᱞᱟ ᱦᱩᱭᱩᱜ ᱠᱟᱱᱟ᱾ ᱟᱹᱵᱤᱱ ᱱᱚᱣᱟ ᱠᱚ ᱪᱮᱠᱟ ᱛᱮᱵᱤᱱ ᱥᱟᱵ ᱨᱟᱠᱟᱵᱮᱜᱼᱟ? ᱡᱟᱦᱳ, ᱟᱹᱵᱤᱱᱟᱜ ᱡᱟᱦᱟᱸᱭ ᱦᱚᱲᱮ ᱠᱟᱹᱢᱤ ᱠᱟᱱᱟ ᱩᱱᱤ ᱜᱮ ᱱᱤᱛ ᱫᱷᱟᱹᱨᱤᱡ ᱛᱮ ᱵᱟᱭ ᱠᱚᱢᱯᱞᱮᱱ ᱟᱠᱟᱫᱼᱟ ᱥᱚᱨᱠᱟᱨ ᱵᱤᱨᱳᱫᱷ ᱨᱮ᱾ ᱟᱹᱵᱤᱱ ᱢᱤᱫᱴᱤᱡ ᱵᱷᱟᱥᱟ ᱫᱩᱞᱟᱹᱲᱤᱭᱟᱹ ᱱᱚᱣᱟ ᱪᱮᱠᱟ ᱛᱮᱵᱤᱱ ᱠᱚᱭᱚᱜ ᱫᱟᱨᱟᱢ ᱠᱮᱜᱼᱟ? ᱪᱮᱠᱟ ᱛᱮᱵᱤᱱ ᱫᱷᱚᱨᱟ ᱠᱮᱜᱼᱟ? ᱡᱟᱦᱳ, ᱟᱹᱵᱤᱱᱟᱜ ᱠᱩᱠᱞᱤ ᱨᱮᱱᱟᱜ ᱛᱮᱞᱟ ᱫᱚ ᱱᱚᱣᱟ ᱟᱹᱰᱤ ᱥᱮᱨᱢᱟ ᱠᱷᱚᱱ ᱜᱮ ᱪᱷᱩᱴᱟᱹᱣ ᱠᱟᱱᱟ, ᱢᱮᱱᱠᱷᱟᱱ 92 ᱨᱮᱦᱚᱸ ᱥᱟᱱᱛᱟᱲᱤ ᱥᱤᱠᱠᱷᱟ ᱠᱚᱨᱢᱤ ᱧᱩᱛᱩᱢ ᱛᱮ ᱢᱤᱫᱴᱟᱝ ᱱᱤᱡᱩᱠᱛᱤ ᱠᱚ ᱮᱢᱟᱫ ᱠᱚ ᱛᱟᱦᱮᱸᱫ᱾ ᱚᱱᱟ ᱛᱟᱭᱚᱢ ᱛᱟᱞᱟ ᱨᱮᱵᱚ ᱥᱩᱪᱚᱱᱟ ᱞᱮᱫ ᱠᱚᱣᱟ, ᱱᱩᱠᱩ ᱢᱟᱥᱴᱟᱨ ᱠᱚ ᱚᱠᱟᱭᱮᱱᱟ? ᱟᱫᱚ 2010 ᱥᱟᱞᱮ ᱫᱷᱟᱹᱨᱤᱡ ᱫᱚ ᱩᱱᱠᱩ ᱫᱚ ᱢᱮᱱᱟᱜ ᱠᱚᱜᱮᱭᱟ, ᱚᱞᱪᱤᱠᱤ ᱴᱤᱪᱟᱨ ᱠᱚ ᱧᱩᱛᱩᱢ ᱟᱠᱟᱫ ᱠᱚᱣᱟ᱾ ᱚᱞᱪᱤᱠᱤ ᱴᱤᱪᱟᱨ ᱡᱩᱫᱤ ᱠᱚ ᱢᱮᱱᱟᱜ ᱠᱚᱣᱟ, ᱩᱱᱠᱩ ᱦᱚᱸ ᱢᱮᱱᱟᱜ ᱠᱚᱜᱮᱭᱟ᱾ ᱚᱱᱟ ᱛᱟᱭᱚᱢ 2007-8 ᱨᱮ ᱚᱞᱪᱤᱠᱤ ᱢᱳᱵᱤᱞᱟᱭᱡᱟᱨ ᱨᱮ ᱱᱤᱡᱩᱠᱛᱤ ᱠᱮᱫ ᱠᱚᱣᱟ᱾ ᱟᱨ ᱚᱱᱟ 2014 ᱨᱮ ᱱᱩᱠᱩ SSMLE ᱠᱚ ᱱᱟᱦᱟᱜ ᱦᱚ, ᱥᱟᱱᱛᱟᱲᱤ, ᱢᱩᱰᱟᱹ ᱱᱚᱝᱠᱟᱭ ᱱᱤᱡᱩᱠᱛᱤ ᱠᱮᱫ ᱠᱚᱣᱟ᱾ ᱢᱮᱱᱠᱷᱟᱱ ᱱᱚᱰᱮ ᱧᱮᱞ ᱧᱟᱢ ᱮᱱᱟ, ᱱᱚᱣᱟ ᱫᱚ ᱡᱚᱛᱚ ᱟᱵᱚ ᱥᱩᱪᱚᱱᱟ ᱛᱮᱵᱚ ᱠᱚᱭ ᱠᱮᱫ ᱠᱚᱣᱟ᱾ ᱥᱚᱨᱠᱟᱨ ᱦᱚᱸᱵᱚ ᱠᱚᱭ ᱠᱮᱫ ᱜᱮᱭᱟ, ᱮᱡᱩᱠᱮᱥᱚᱱ ᱰᱤᱯᱟᱨᱴᱢᱮᱱᱴ, ᱟᱨ ᱚᱯᱮᱥᱟ ᱦᱚᱸᱵᱚ ᱠᱚᱭ ᱠᱮᱫᱮᱭᱟ, ᱟᱨ DPC ᱦᱚᱸᱵᱚ ᱠᱚᱭ ᱠᱮᱫᱮᱭᱟ᱾ ᱟᱨ ᱚᱱᱟ ᱡᱟᱦᱟᱱᱟᱜ BO office ᱠᱚ ᱢᱮᱱᱟᱜᱼᱟ, ᱚᱱᱟ ᱠᱚᱨᱮ ᱦᱚᱸᱵᱚ ᱠᱚᱭ ᱠᱮᱫ ᱠᱚᱣᱟ, ᱪᱮᱫ ᱞᱮᱠᱟ ᱯᱮ ᱯᱚᱨᱤᱠᱠᱷᱟᱭᱮᱫ ᱠᱚᱣᱟ, ᱪᱮᱫ ᱞᱮᱠᱟ ᱯᱮ ᱯᱟᱲᱦᱟᱣᱮᱫ ᱠᱚᱣᱟ, ᱚᱠᱟ ᱟᱫᱷᱟᱨ ᱛᱮ ᱱᱚᱣᱟ ᱢᱩᱞᱴᱤᱞᱤᱝᱜᱩᱣᱟᱞ ᱮᱡᱩᱠᱮᱥᱚᱱ ᱯᱮ ᱪᱟᱹᱞᱩ ᱟᱠᱟᱫ, ᱚᱱᱟ ᱨᱮᱱᱟᱜ ᱛᱚᱛᱛᱷᱚ ᱵᱚ ᱠᱚᱭ ᱠᱮᱫ ᱠᱚᱣᱟ᱾ ᱚᱸᱰᱮ ᱠᱷᱚᱱ ᱜᱮ ᱵᱟᱲᱟᱭᱮᱱᱟ, ᱱᱚᱣᱟ ᱫᱚ ᱟᱹᱰᱤ ᱢᱟᱨᱟᱝ ᱜᱷᱟᱴᱞᱟ ᱟᱨ ᱯᱷᱚᱞᱴ ᱧᱟᱢ ᱟᱠᱟᱱᱟ᱾ ᱱᱚᱜᱼᱚᱭ ᱡᱮ ᱱᱟᱦᱟᱜ ᱞᱤᱧ ᱢᱮᱱᱮᱫᱼᱟ, ᱪᱟᱞᱟᱣᱮᱱ ᱥᱮᱥᱚᱱ ᱨᱮ 2014 ᱨᱮ ᱯᱨᱤᱱᱴ ᱨᱮᱱᱟᱜ ᱥᱟᱱᱛᱟᱲ ᱵᱳᱭ ᱠᱚ ᱮᱢ ᱟᱠᱟᱫ ᱠᱚᱣᱟ ᱜᱤᱫᱽᱨᱟᱹ, ᱚᱱᱟ ᱨᱮᱱᱟᱜ ᱰᱚᱠᱩᱢᱮᱱᱴᱥ ᱟᱹᱞᱤᱧ ᱴᱷᱮᱱ ᱢᱮᱱᱟᱜᱼᱟ᱾ 2023 ᱨᱮ ᱥᱚᱨᱠᱟᱨ ᱡᱚᱛᱚ ᱱᱚᱣᱟ ᱫᱚ ᱱᱟᱜ ᱢᱤᱫᱴᱟᱝ ᱵᱤᱫᱷᱟᱭᱚᱠ ᱜᱮ ᱠᱚᱥᱪᱮᱱ ᱨᱮ ᱨᱟᱠᱟᱵ ᱞᱮᱜᱼᱟ, ᱩᱱᱤ ᱮᱱᱥᱟᱨ ᱠᱚ ᱮᱢᱟᱫᱮ ᱛᱟᱦᱮᱱ ᱩᱛᱛᱚᱨ, ᱚᱱᱟ ᱨᱮᱱᱟᱜ ᱰᱚᱠᱩᱢᱮᱱᱴ DPC ᱱᱚᱣᱟ ᱥᱤᱜᱽᱱᱮᱪᱟᱨ ᱟᱠᱟᱫ, ᱱᱤᱱᱟᱹᱜ ᱫᱷᱟᱹᱨᱤᱡ ᱵᱳᱭ ᱞᱮ ᱪᱷᱟᱯᱟ ᱞᱮᱜᱼᱟ, ᱱᱤᱱᱟᱹᱝ ᱴᱤ, ᱱᱤᱱᱟᱹᱝ ᱞᱚᱠᱠᱷᱚ ᱛᱮ ᱱᱚᱣᱟ ᱵᱳᱭ ᱠᱚ ᱪᱷᱟᱯᱟ ᱞᱮᱱᱟ᱾ ᱟᱫᱚ ᱱᱚᱰᱮ ᱟᱹᱰᱤ ᱢᱟᱨᱟᱝ ᱜᱷᱚᱴᱚᱱᱟ, ᱠᱟᱜᱚᱡᱽ ᱠᱚᱞᱚᱢ ᱛᱮᱫᱚ ᱪᱟᱹᱞᱩᱜ ᱠᱟᱱ ᱜᱮᱭᱟ, ᱪᱟᱹᱞᱩ ᱟᱠᱟᱱᱟ, ᱢᱮᱱᱠᱷᱟᱱ ᱯᱨᱮᱠᱴᱤᱠᱟᱞ ᱨᱮᱫᱚ ᱱᱚᱣᱟ ᱫᱚ ᱵᱟᱭ ᱪᱟᱹᱞᱩ ᱟᱠᱟᱱᱟ᱾ ᱱᱚᱝᱠᱟ ᱜᱮ ᱡᱩᱫᱤ ᱛᱚᱸᱜᱮ ᱪᱟᱹᱞᱩ ᱠᱚᱜᱼᱟ ᱥᱟᱱᱛᱟᱲᱤ ᱯᱟᱹᱨᱥᱤ ᱚᱞᱪᱤᱠᱤ ᱪᱮᱛᱟᱱ ᱨᱮ ᱥᱚᱨᱠᱟᱨᱤ ᱞᱮᱵᱮᱞ ᱨᱮ ᱜᱷᱚᱴᱟᱞᱟ, ᱤᱱᱟᱹᱠᱷᱟᱱ ᱟᱜᱟᱢ ᱫᱤᱱ ᱨᱮ ᱚᱞᱪᱤᱠᱤ ᱪᱮ ᱥᱟᱱᱛᱟᱲᱤ ᱯᱟᱹᱨᱥᱤ ᱨᱮᱱᱟᱜ ᱫᱚᱥᱟ ᱪᱮ ᱱᱩᱭᱟᱜ ᱵᱷᱚᱵᱤᱥᱥᱚᱛ ᱫᱚ ᱪᱮᱫ ᱠᱟᱱᱟ? ᱱᱩᱭᱟᱜ ᱵᱷᱚᱵᱤᱥᱥᱚᱛ ᱱᱤᱛᱚᱜ ᱧᱮᱞᱚᱜ ᱠᱟᱱ ᱱᱚᱜᱼᱚᱭ ᱡᱮ 22 ᱰᱤᱥᱮᱢᱵᱚᱨ 2003 ᱨᱮ ᱱᱚᱣᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱩ ᱨᱟᱢ ᱟᱹᱭᱩᱨ ᱛᱮ ᱡᱩᱫᱤ ᱵᱚ ᱡᱤᱛᱠᱟᱹᱨ ᱦᱚᱪᱚ ᱠᱮᱭᱟ ᱡᱚᱛᱚ ᱦᱚᱲᱟᱜ ᱜᱚᱲᱚ ᱛᱮ᱾ ᱟᱹᱵᱤᱱ ᱵᱤᱱ ᱢᱮᱱᱮᱫᱼᱟ ᱯᱟᱹᱨᱥᱤ ᱡᱤᱛᱠᱟᱹᱨ, ᱦᱚᱲ ᱠᱚ ᱢᱮᱱᱮᱫᱼᱟ ᱥᱟᱞᱠᱷᱟᱱ ᱢᱩᱨᱢᱩ ᱜᱚᱢᱠᱮ ᱫᱚ ᱵᱟᱭ ᱡᱤᱛᱠᱟᱹᱨ ᱟᱠᱟᱫᱼᱟ, ᱟᱹᱵᱤᱱ ᱪᱮᱫ ᱞᱮᱠᱟ ᱛᱮᱵᱤᱱ ᱢᱮᱱᱮᱫᱼᱟ? ᱟᱫᱚ ᱟᱹᱞᱤᱧ ᱫᱚ ᱱᱚᱣᱟ ᱞᱤᱧ ᱯᱨᱚᱢᱟᱬᱮᱜᱼᱟ, ᱡᱮᱦᱮᱛᱩ ᱢᱤᱫᱴᱟᱝ MP ᱛᱟᱦᱮᱸ ᱞᱮᱱᱟ ᱤᱱᱟᱹ ᱚᱠᱛᱚ ᱨᱮ, ᱤᱱᱟᱹ ᱥᱚᱢᱚᱭ ᱨᱮ, ᱱᱚᱣᱟ ᱨᱮᱱᱟᱝ ᱯᱨᱚᱢᱟᱬ ᱫᱚ ᱚᱱᱟ CD ᱠᱚ ᱧᱮᱞ ᱵᱟᱲᱟ ᱠᱟᱛᱮ ᱟᱨ ᱠᱤᱪᱷᱩ ᱢᱤᱫᱴᱟᱝ ᱰᱚᱠᱩᱢᱮᱱᱴᱥ ᱟᱠᱚ ᱯᱟᱦᱴᱟ ᱠᱷᱚᱱ ᱵᱚᱦᱤ ᱠᱚ ᱯᱨᱤᱱᱴ ᱟᱠᱟᱫᱼᱟ, ᱚᱸᱰᱮ ᱯᱟᱲᱦᱟᱣ ᱠᱟᱛᱮ ᱞᱤᱧ ᱧᱮᱞ ᱞᱮᱫᱼᱟ ᱯᱨᱚᱢᱟᱬ ᱥᱟᱹᱨᱤᱜᱮ ᱚᱸᱰᱮ ᱫᱚ ᱯᱟᱹᱨᱥᱤ ᱡᱤᱛᱠᱟᱹᱨ ᱚᱞ ᱠᱟᱱᱟ᱾ ᱡᱮᱦᱮᱛᱩ 2/3 ᱢᱮᱡᱚᱨᱤᱴᱤ BJP ᱥᱚᱨᱠᱟᱨ, ᱩᱱ ᱫᱚ ᱚᱴᱚᱞ ᱵᱤᱦᱟᱨᱤ ᱥᱚᱨᱠᱟᱨ ᱛᱟᱦᱮᱸ ᱞᱮᱱᱟ, ᱩᱱ ᱡᱚᱦᱚᱜ ᱢᱮᱡᱚᱨᱤᱴᱤ ᱵᱟᱭ ᱛᱟᱦᱮᱸ ᱞᱮᱱᱛᱮ ᱱᱩᱭᱟᱜ ᱠᱚᱲᱚ ᱠᱚᱣᱥᱚᱞ ᱛᱮ, ᱱᱩᱭᱟᱜ ᱵᱩᱫᱽᱫᱷᱤ ᱵᱤᱵᱮᱠ ᱛᱮ ᱥᱳᱱᱤᱭᱟ ᱜᱟᱱᱫᱷᱤ ᱵᱤᱨᱳᱫᱷᱤ ᱯᱟᱨᱴᱤ ᱧᱟᱯᱟᱢ ᱠᱮᱫᱮ ᱛᱮ ᱱᱚᱣᱟ ᱫᱚ 2/3 ᱢᱮᱡᱚᱨᱤᱴᱤ ᱠᱟᱛᱮ ᱥᱟᱱᱛᱟᱲ ᱫᱚ ᱪᱮᱫ, ᱥᱟᱱᱛᱟᱲ ᱥᱟᱶᱛᱮ ᱯᱩᱱᱭᱟᱹ ᱵᱷᱟᱥᱟ 8th schedule ᱨᱮᱱᱟᱜ ᱥᱟᱱᱛᱟᱲᱤ, ᱵᱚᱰᱚ, ᱰᱮᱜᱽᱨᱤ, ᱢᱮᱛᱷᱤᱞᱤ᱾ ᱱᱚᱜᱼᱚ ᱱᱟ ᱫᱚ ᱟᱹᱰᱤ ᱢᱟᱨᱟᱝ ᱥᱟᱞᱠᱷᱟᱱ ᱢᱩᱨᱢᱩᱣᱟᱜ ᱫᱮᱱ ᱠᱟᱱᱟ ᱢᱮᱱᱛᱮ ᱟᱹᱞᱤᱧ ᱚᱱᱟ ᱞᱟᱹᱜᱤᱫ ᱯᱟᱹᱨᱥᱤ ᱡᱤᱛᱠᱟᱹᱨ ᱫᱚᱞᱤᱧ ᱢᱮᱛᱟᱭ ᱠᱟᱱᱟ᱾ ᱟᱪᱪᱷᱟ, ᱦᱟᱱᱛᱮ ᱫᱚᱥᱟ ᱪᱮᱫ ᱦᱩᱭᱩᱜᱼᱟ ᱡᱩᱫᱤ ᱱᱚᱝᱠᱟ ᱦᱟᱞᱚᱛ ᱛᱟᱦᱮᱱ ᱠᱷᱟᱱ ᱚᱞᱪᱤᱠᱤ ᱨᱮᱭᱟᱜ? ᱱᱚᱝᱠᱟ ᱡᱩᱫᱤ ᱛᱟᱦᱮᱱᱟ, ᱥᱚᱲᱚᱡᱚᱱᱛᱨᱚ ᱜᱮ ᱛᱟᱦᱮᱱᱟ, ᱟᱵᱚᱨᱮᱱ ᱡᱩᱫᱤ ᱱᱚᱜᱼᱚᱭ ᱵᱤᱱ ᱠᱚᱥᱪᱮᱱ ᱠᱮᱫ ᱞᱤᱧᱟ, ᱢᱟᱪᱮᱫ ᱠᱚ ᱪᱮᱫᱟᱜ ᱵᱟᱠᱚ ᱵᱤᱨᱳᱫᱮᱜᱼᱟ? ᱡᱩᱫᱤ ᱩᱱᱠᱩ ᱜᱮ ᱡᱩᱫᱤ ᱵᱟᱠᱚ ᱵᱤᱨᱳᱫᱟ, ᱵᱚᱛᱚᱨᱚᱜ ᱠᱟᱱᱟ ᱠᱚ ᱪᱟᱹᱠᱨᱤ ᱛᱮ, ᱮᱱᱠᱷᱟᱱ ᱱᱚᱣᱟ ᱨᱮᱱᱟᱜ ᱵᱷᱚᱵᱤᱥᱥᱚᱛ ᱫᱚ ᱟᱹᱰᱤ ᱧᱩᱛᱟᱹᱛ ᱜᱮᱭᱟ᱾ ᱟᱫᱚ ᱟᱵᱚ ᱯᱟᱦᱴᱟ ᱨᱮᱱᱟᱜ ᱱᱤᱛᱚᱜ ᱜᱟᱨᱰᱤᱭᱟᱱ ᱥᱚᱝᱜᱚᱴᱷᱚᱱ ᱵᱚᱱ ᱵᱮᱱᱟᱣ ᱟᱠᱟᱫᱼᱟ, ᱡᱟᱦᱟᱸᱭ ᱜᱮ ᱦᱩᱭᱩᱜ, ᱤᱡᱤᱡ ᱵᱚᱭᱦᱟ ᱦᱩᱭᱩᱜ, ᱢᱤᱥᱨᱟ ᱦᱩᱭᱩᱜ, ᱥᱟᱱᱛᱟᱲᱤ ᱛᱮ ᱡᱩᱫᱤᱢ ᱪᱟᱹᱠᱨᱤ ᱠᱟᱱᱟ, ᱱᱤᱡᱩᱠᱛᱤ ᱟᱠᱟᱱᱟᱢ, ᱟᱢ ᱵᱟᱢ ᱵᱤᱨᱳᱫ ᱟᱠᱟᱫ ᱢᱤᱫ ᱫᱤᱱ ᱦᱚᱸ, ᱟᱢ ᱧᱩᱛᱩᱢ ᱛᱮ ᱛᱷᱟᱱᱟ ᱨᱮ FIR ᱦᱩᱭᱩᱜᱼᱟ, ᱱᱚᱣᱟ ᱫᱚ ᱟᱹᱰᱤ ᱥᱩᱱᱤᱪᱤᱛ ᱜᱮᱭᱟ᱾ ᱱᱚᱣᱟ ᱥᱴᱮᱯ ᱫᱚᱞᱮ ᱦᱟᱛᱟᱣ ᱦᱩᱭ ᱟᱠᱟᱫᱼᱟ, 10ᱴᱤ ᱛᱷᱟᱱᱟ ᱨᱮ ᱱᱤᱛᱚᱜ FIR ᱮᱢ ᱦᱩᱭ ᱟᱠᱟᱱᱟ᱾ ᱛᱤᱱᱟᱹᱜ ᱠᱟᱹᱢᱤᱭᱟ ᱵᱟᱭ ᱠᱟᱹᱢᱤᱭᱟ ᱚᱱᱟ ᱫᱚᱵᱚᱱ ᱧᱮᱞᱟ᱾ ᱟᱨ ᱦᱟᱭ ᱠᱳᱨᱴ ᱨᱮᱦᱚᱸ ᱱᱤᱛᱚᱝ ᱟᱥᱲᱟ ᱤᱫᱤ ᱨᱮᱱᱟᱜ ᱡᱳᱡᱚᱱᱟ ᱪᱟᱹᱞᱩ ᱟᱠᱟᱱᱟ᱾ ᱠᱟᱨᱚᱱ ᱱᱤᱛᱚᱝ ᱱᱚᱣᱟ ᱜᱨᱤᱥᱢᱚ ᱪᱷᱩᱴᱤ ᱨᱮ ᱥᱟᱱᱛᱟᱲᱤ ᱜᱤᱫᱽᱨᱟᱹ ᱯᱟᱲᱦᱟᱣ ᱞᱟᱹᱜᱤᱫ ᱫᱚ ᱢᱟᱥᱴᱚᱨ ᱠᱚ ᱫᱟᱭᱤᱛᱛᱚ ᱵᱟᱠᱚ ᱮᱢᱟᱫ ᱠᱚᱣᱟ᱾ ᱩᱰᱤᱭᱟᱹ ᱛᱮ ᱯᱨᱚᱛᱷᱚᱢ ᱥᱨᱮᱬᱤ ᱵᱷᱟᱥᱟ, ᱜᱚᱬᱤᱛᱚ ᱪᱮᱫ ᱠᱚ ᱯᱟᱲᱦᱟᱣ ᱞᱟᱹᱜᱤᱫ ᱫᱚ ᱱᱚᱜᱼᱚᱭ ᱥᱟᱢᱟᱨ ᱨᱮᱦᱚᱸ ᱯᱟᱲᱦᱟᱣ ᱠᱚᱯᱮ, ᱵᱷᱤᱡᱤᱴ ᱠᱚᱯᱮ, ᱩᱱᱠᱩ ᱮᱢᱮᱞᱮ ᱢᱟᱥᱴᱚᱨ ᱠᱚ ᱫᱟᱭᱤᱛᱛᱚ ᱟᱠᱟᱫ ᱠᱚᱣᱟ᱾ ᱥᱟᱱᱛᱟᱲ ᱞᱟᱹᱜᱤᱫ ᱫᱚ ᱱᱤᱛᱚᱜ ᱦᱚᱸ ᱫᱟᱭᱤᱛᱛᱚ ᱵᱟᱠᱚ ᱫᱟᱭᱤᱛᱛᱚ ᱟᱠᱟᱫ᱾ ᱟᱹᱞᱤᱧ ᱴᱷᱮᱱ ᱪᱤᱴᱷᱤ ᱢᱮᱱᱟᱜᱼᱟ ᱚᱯᱷᱤᱥᱟ ᱠᱷᱚᱱ᱾ ᱟᱫᱚ ᱱᱚᱣᱟ ᱟᱫᱷᱟᱨ ᱛᱮ ᱟᱵᱚ ᱱᱤᱭᱟᱹ ᱦᱟᱹᱞᱤ ᱜᱮ ᱱᱟᱜ ᱥᱚᱢᱟᱡᱽ ᱨᱮᱱᱟᱜ ᱜᱚᱲᱚ, ᱢᱟᱱᱮ ᱜᱟᱨᱰᱤᱭᱟᱱ ᱠᱚ ᱠᱤᱪᱷᱩ ᱠᱟᱹᱣᱰᱤ, ᱟᱵᱚ ᱯᱩᱭᱥᱟᱹ ᱯᱚᱛᱨᱚ ᱵᱟᱹᱱᱩᱜ ᱟᱹᱱᱤᱡ, ᱡᱩᱫᱤ ᱱᱟᱜ ᱠᱤᱪᱷᱩ ᱦᱩᱭᱮᱱ ᱜᱮᱭᱟ, ᱱᱤᱭᱟᱹ ᱦᱟᱹᱞᱤ ᱜᱮ ᱱᱟᱜ ᱵᱚ ᱠᱮᱥᱮᱜᱼᱟ ᱥᱚᱨᱠᱟᱨ ᱮᱜᱮᱱᱥᱴ ᱛᱮ᱾ ᱴᱷᱤᱠ, ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱢᱟ ᱥᱟᱸᱫᱮᱥ ᱪᱮᱫ ᱵᱤᱱ ᱮᱢᱟ ᱠᱚᱣᱟ ᱟᱵᱚᱨᱮᱱ ᱫᱤᱥᱚᱢ ᱦᱚᱲ ᱠᱚ ᱚᱞᱪᱤᱠᱤ ᱤᱫᱤ ᱠᱟᱛᱮ ᱱᱚᱜᱼᱚᱭ ᱱᱚᱝᱠᱟ ᱟᱹᱰᱤ ᱫᱩᱠ ᱨᱮᱱᱟᱜ ᱢᱚᱦᱚᱞ ᱱᱤᱛᱚᱜ ᱞᱤᱸᱡᱤᱱ ᱠᱟᱱᱟ? ᱟᱹᱞᱤᱧ ᱱᱚᱣᱟ ᱫᱤᱥᱚᱢ ᱡᱟᱠᱟᱛ ᱦᱚᱲ ᱟᱨᱫᱟᱥ ᱟᱨ ᱱᱮᱦᱚᱨ ᱫᱚ ᱱᱚᱣᱟ ᱜᱮ ᱛᱟᱦᱮᱱ ᱠᱟᱱᱟ, ᱱᱤᱛᱚᱜᱟᱜ ᱢᱩᱦᱤᱢ ᱚᱠᱛᱚ ᱨᱮ ᱟᱵᱚ ᱟᱵᱚ ᱠᱷᱟᱹᱯᱟᱹᱨᱤᱭᱟᱹ ᱵᱟᱝ ᱠᱟᱛᱮᱫ ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱪᱮᱫ ᱮ ᱢᱮᱱᱮᱜᱼᱟ, 2020 ᱡᱟᱦᱟᱸ ᱡᱟᱹᱛᱤᱭᱚ ᱥᱤᱠᱠᱷᱟ ᱱᱤᱛᱤ ᱡᱟᱦᱟᱸᱭ ᱢᱮᱱᱮᱜᱼᱟ, ᱚᱱᱟ ᱢᱟᱫᱽᱫᱷᱚᱢ ᱛᱮ ᱡᱩᱫᱤ ᱟᱵᱚᱣᱟᱜ ᱥᱩᱡᱩᱲ ᱥᱟᱺᱦᱤᱡ ᱥᱤᱠᱠᱷᱟ ᱵᱮᱵᱚᱥᱛᱷᱟ ᱪᱟᱹᱞᱩᱜᱼᱟ, ᱜᱟᱭᱤᱰᱞᱟᱭᱤᱱ ᱦᱚᱸ ᱳᱰᱤᱥᱟ ᱥᱚᱨᱠᱟᱨᱮ ᱵᱮᱱᱟᱣ ᱟᱠᱟᱫᱼᱟ, ᱥᱮᱱᱴᱨᱟᱞ ᱜᱚᱵᱷᱢᱮᱱᱴ ᱦᱚᱸᱭ ᱵᱮᱱᱟᱣ ᱟᱠᱟᱫᱼᱟ, ᱚᱱᱟ ᱟᱫᱷᱟᱨ ᱛᱮᱜᱮ ᱵᱚ ᱯᱟᱲᱦᱟᱣ ᱦᱚᱪᱚ ᱠᱚᱣᱟ᱾ ᱟᱨ ᱟᱵᱚ ᱡᱩᱫᱤ ᱱᱟᱦᱟᱜ ᱱᱤᱛᱚᱜ ᱵᱚ ᱚᱵᱷᱤᱡᱳᱜᱮᱜᱼᱟ, ᱠᱤᱪᱷᱩ ᱦᱚᱲ ᱵᱚ ᱡᱟᱣᱨᱟ ᱞᱮᱱᱠᱷᱟᱱ ᱚᱱᱟ ᱱᱤᱦᱟᱹᱛᱤ ᱠᱟᱨᱩᱠᱟᱨᱡᱚᱜᱼᱟ᱾ ᱟᱨ ᱱᱚᱣᱟ ᱥᱟᱱᱛᱟᱲᱤ ᱯᱟᱹᱨᱥᱤ ᱟᱵᱚᱣᱟᱜ ᱞᱟᱠᱪᱟᱨ ᱡᱟᱦᱟᱸ ᱰᱮᱵᱷᱞᱚᱯ ᱢᱮᱱᱟᱜᱼᱟ, ᱚᱱᱟ ᱰᱮᱵᱷᱞᱚᱯᱚᱜᱼᱟ᱾ ᱟᱹᱰᱤ ᱟᱹᱰᱤ ᱥᱟᱨᱦᱟᱣ ᱢᱟᱱᱚᱛᱟᱱ ᱥᱟᱝᱠᱷᱟᱨ ᱜᱚᱢᱠᱮ᱾ ᱛᱮᱦᱮᱧ ᱟᱵᱚ ᱥᱟᱞᱟᱜ ᱱᱚᱰᱮ ᱟᱵᱚᱭᱤᱡ ᱥᱤᱠᱠᱷᱟᱵᱤᱫ ᱪᱮ ᱥᱟᱱᱛᱟᱲᱤ ᱚᱞᱪᱤᱠᱤ ᱨᱤᱱᱤᱡ ᱯᱟᱹᱨᱥᱤᱵᱤᱫ ᱟᱵᱚ ᱱᱩᱠᱤᱱ ᱢᱟᱱᱚᱛᱟᱱ ᱥᱟᱝᱠᱷᱟᱨ ᱵᱟᱥᱠᱮ ᱜᱚᱢᱠᱮ ᱛᱤᱠᱤᱱ ᱟᱵᱚ ᱛᱩᱞᱩᱡ ᱠᱤᱱ ᱛᱟᱦᱮᱸ ᱠᱟᱱᱟ᱾ ᱟᱨ ᱱᱩᱠᱤᱱᱟᱜ ᱫᱟᱹᱵᱤ ᱪᱮ ᱱᱩᱠᱤᱱᱟᱜ ᱟᱨᱫᱟᱥ ᱪᱮ ᱚᱵᱷᱤᱡᱳᱜᱽ ᱫᱚ ᱱᱚᱣᱟ ᱠᱟᱱᱟ ᱡᱮ ᱥᱚᱨᱠᱟᱨ ᱯᱟᱦᱴᱟ ᱠᱷᱚᱱ ᱡᱟᱦᱟᱸ ᱡᱮ ᱳᱰᱤᱥᱟ ᱨᱮ ᱡᱟᱦᱟᱸ ᱚᱞᱪᱤᱠᱤ ᱪᱮ ᱥᱟᱱᱛᱟᱲᱤ ᱛᱮ ᱯᱟᱲᱦᱟᱣ ᱡᱟᱦᱟᱸ ᱠᱟᱹᱢᱤ ᱦᱚᱨᱟ ᱪᱟᱹᱞᱩ ᱟᱠᱟᱱᱟ, ᱟᱨ ᱱᱚᱣᱟ ᱨᱮ ᱡᱟᱦᱟᱸᱭ ᱠᱚ ᱫᱟᱭᱤᱛᱛᱚ ᱟᱠᱟᱱ ᱡᱟᱦᱟᱸ ᱛᱤᱱᱟᱹᱜ ᱢᱟᱪᱮᱫ ᱪᱮ ᱴᱤᱪᱟᱨ ᱢᱮᱱᱟᱜ ᱠᱚᱣᱟ, ᱱᱩᱠᱩ ᱠᱚ ᱟᱠᱚ ᱪᱟᱹᱠᱨᱤ ᱠᱚ ᱮᱢᱟᱫ ᱠᱚᱣᱟ ᱥᱚᱨᱠᱟᱨ ᱯᱟᱦᱴᱟ ᱠᱷᱚᱱ ᱥᱟᱱᱛᱟᱲᱤ ᱯᱟᱹᱨᱥᱤ ᱞᱟᱹᱜᱤᱫ ᱛᱮ, ᱢᱮᱱᱠᱷᱟᱱ ᱥᱠᱩᱞ ᱡᱮᱛᱮ ᱵᱮᱲᱟ ᱠᱚ ᱦᱮᱡ ᱮᱱ ᱵᱟᱫ ᱥᱟᱱᱛᱟᱲᱤ ᱛᱮ ᱱᱩᱠᱩ ᱚᱞᱚᱜ ᱯᱟᱲᱦᱟᱣ ᱨᱮᱱᱟᱝ ᱯᱤᱨᱤᱭᱳᱰ ᱛᱮᱫ ᱵᱟᱠᱚ ᱧᱟᱢ ᱫᱟᱲᱮᱭᱟᱜ ᱠᱟᱱᱟ᱾ ᱚᱱᱟ ᱥᱟᱞᱟᱜ ᱛᱮ ᱵᱩᱦᱤ ᱦᱚᱸ ᱤᱱ ᱴᱟᱭᱤᱢ ᱨᱮ ᱡᱟᱦᱟᱸ ᱡᱟᱦᱟᱸ ᱥᱠᱩᱞ ᱨᱮ ᱥᱟᱱᱛᱟᱲᱤ ᱛᱮ ᱯᱟᱲᱦᱟᱜ ᱨᱮᱱᱟᱝ ᱠᱟᱹᱢᱤ ᱦᱚᱨᱟ ᱚᱸᱰᱮ ᱤᱱ ᱴᱟᱭᱤᱢ ᱨᱮ ᱵᱩᱠᱥ ᱵᱟᱭ ᱦᱮᱡ ᱫᱟᱲᱮᱭᱟᱜ ᱠᱟᱱᱟ᱾ ᱚᱱᱟ ᱥᱟᱞᱟᱜ ᱛᱮ ᱥᱟᱱᱛᱟᱲᱤ ᱛᱮ ᱡᱟᱦᱟᱸ ᱠᱚ ᱤᱫᱤ ᱟᱠᱟᱫ, ᱡᱟᱦᱟᱸᱭ ᱠᱚᱠᱚ ᱚᱞᱚᱜ ᱠᱟᱱᱟ, ᱩᱱᱠᱩ ᱞᱟᱹᱜᱤᱫ ᱮᱠᱡᱟᱢ ᱦᱚᱸ ᱵᱟᱝ ᱦᱩᱭᱩᱜ ᱠᱟᱱᱟ᱾ ᱩᱱᱠᱩ ᱢᱟᱱᱮ ᱨᱚᱝ ᱵᱚᱫᱚᱞ ᱜᱚᱫ ᱠᱟᱠᱚ ᱠᱟᱱᱟ ᱠᱚ, ᱯᱩᱸᱰᱟᱜ ᱛᱮᱠᱚ ᱦᱮᱡ ᱮᱱᱟ, ᱦᱮᱸᱫᱮ ᱠᱟᱛᱮᱱ ᱠᱚ ᱟᱲᱟᱜ ᱠᱟᱠᱚ ᱠᱟᱱᱟ᱾ ᱱᱚᱰᱮ ᱦᱮᱡ ᱠᱟᱛᱮᱫ ᱫᱚ ᱩᱲᱤᱭᱟᱹ, ᱤᱝᱞᱤᱥ, ᱦᱤᱱᱫᱤ ᱛᱮᱜᱮ, ᱟᱨ ᱚᱞᱪᱤᱠᱤ ᱪᱮ ᱦᱚ ᱪᱮ ᱢᱩᱱᱰᱟ ᱵᱚᱦᱩᱵᱷᱟᱥᱤ ᱧᱩᱛᱩᱢ ᱜᱮ, ᱢᱮᱱᱠᱷᱟᱱ ᱚᱱᱟ ᱨᱮᱱᱟᱝ ᱠᱳᱱᱳᱥᱤ ᱱᱚᱰᱮ ᱚᱥᱛᱤᱛᱛᱚ ᱥᱠᱩᱞ ᱨᱮ ᱵᱟᱭ ᱧᱮᱞ ᱧᱟᱢᱚᱜ ᱠᱟᱱᱟ ᱢᱮᱱᱛᱮ ᱥᱟᱝᱠᱷᱟᱨ ᱵᱟᱥᱠᱮ ᱜᱚᱢᱠᱮ ᱛᱤᱠᱤᱱᱟᱜ ᱚᱵᱷᱤᱡᱳᱜᱽ᱾ ᱢᱮᱱᱠᱷᱟᱱ ᱫᱩᱠ ᱨᱮᱱᱟᱝ ᱠᱟᱛᱷᱟ, ᱱᱩᱱᱟᱹᱜ ᱢᱟᱨᱟᱝ ᱱᱟᱦᱟᱪᱟᱨ ᱛᱮᱦᱮᱧ ᱥᱟᱱᱛᱟᱲᱤ ᱯᱟᱹᱨᱥᱤ ᱪᱮᱛᱟᱱ ᱨᱮ ᱦᱩᱭᱩᱜ ᱠᱟᱱ ᱨᱮᱦᱚᱸ, ᱳᱰᱤᱥᱟ ᱩᱱᱟᱹᱜ ᱢᱟᱨᱟᱝ ᱫᱤᱥᱚᱢ ᱠᱟᱱ ᱨᱮᱦᱚᱸ, ᱢᱤᱫ ᱫᱤᱱ ᱠᱟᱛᱮᱱ ᱦᱚᱸ ᱚᱠᱟ ᱱᱟᱠᱷᱟ ᱨᱤᱱ, ᱚᱠᱟ ᱥᱠᱩᱞ, ᱚᱠᱟ ᱟᱥᱲᱟ ᱨᱤᱱᱤᱡ ᱢᱟᱪᱮᱫ, ᱥᱟᱱᱛᱟᱲᱤ ᱢᱟᱪᱮᱫ ᱱᱚᱣᱟ ᱵᱤᱨᱳᱫᱷ ᱨᱮ ᱟᱣᱟᱡᱽ ᱵᱟᱝ ᱠᱚ ᱮᱢ ᱟᱠᱟᱫᱼᱟ᱾ ᱛᱮᱦᱮᱧ ᱡᱟᱦᱟᱸ ᱛᱮ ᱩᱱᱠᱩ ᱪᱟᱹᱠᱨᱤ ᱠᱚ ᱡᱚᱭᱮᱱ ᱠᱮᱜᱼᱟ, ᱢᱮᱱᱠᱷᱟᱱ ᱚᱱᱟ ᱯᱟᱹᱨᱥᱤ ᱛᱮᱦᱮᱧ ᱜᱩᱡᱩᱜ ᱠᱟᱱᱟ, ᱚᱱᱟ ᱦᱚᱸ ᱥᱚᱨᱠᱟᱨᱤ ᱞᱮᱵᱮᱞ ᱨᱮ ᱜᱩᱡᱩᱜ ᱠᱟᱱᱟ᱾ ᱧᱮᱧᱮᱞ ᱠᱟᱱ ᱛᱩᱞᱩᱡ ᱦᱚᱸ ᱩᱱᱠᱩ ᱠᱚ ᱛᱷᱤᱨ ᱟᱠᱟᱱᱟ ᱟᱨ ᱩᱱᱠᱩ ᱩᱲᱤᱭᱟᱹ ᱯᱟᱹᱨᱥᱤ ᱛᱮ ᱫᱩᱨ ᱫᱩᱨ ᱯᱟᱲᱦᱟᱣ ᱠᱚ ᱪᱟᱹᱞᱩ ᱟᱠᱟᱫᱼᱟ ᱟᱨ ᱥᱟᱱᱛᱟᱲ ᱯᱟᱹᱨᱥᱤ ᱫᱚᱠᱚ ᱜᱚᱡᱮᱜᱼᱟ ᱢᱮᱱᱛᱮ ᱚᱵᱷᱤᱡᱳᱜᱽ ᱦᱤᱡᱩᱜ ᱠᱟᱱᱟ᱾ ᱛᱚ ᱱᱚᱣᱟ ᱠᱚ ᱤᱫᱤ ᱠᱟᱛᱮᱱ ᱥᱟᱱᱛᱟᱲᱤ ᱡᱟᱦᱟᱸ ᱜᱟᱨᱰᱤᱭᱟᱱ ᱠᱚᱢᱤᱴᱤ ᱢᱮᱱᱟᱜᱼᱟ, ᱱᱩᱠᱩ ᱡᱟᱦᱟᱸ ᱥᱚᱨᱠᱟᱨ ᱴᱷᱮᱱ ᱱᱩᱠᱩ ᱢᱤᱫᱴᱟᱝ ᱟᱹᱰᱤ ᱢᱟᱨᱟᱝ ᱮᱠᱥᱚᱱ ᱤᱫᱤ ᱪᱮᱛᱟᱱ ᱨᱮ ᱱᱩᱠᱩ ᱢᱮᱱᱟᱜ ᱟᱠᱟᱫ ᱠᱚᱣᱟ ᱠᱟᱹᱢᱤ ᱦᱚᱨᱟ ᱨᱮ᱾ ᱟᱨ ᱡᱟᱦᱟᱸᱭ ᱢᱟᱪᱮᱫ ᱪᱮ BRCC, CRCC, BO, DO ᱡᱟᱦᱟᱸᱭ ᱜᱮ ᱱᱚᱝᱠᱟ ᱜᱟᱹᱞᱛᱤ ᱠᱚ ᱠᱟᱹᱢᱤ ᱠᱟᱱᱟ ᱚᱞᱪᱤᱠᱤ ᱵᱷᱟᱥᱟ ᱪᱮᱛᱟᱱ ᱨᱮ, ᱩᱱᱠᱩ ᱪᱮᱛᱟᱱ ᱨᱮ ᱟᱭᱤᱱ ᱚᱱᱩᱡᱟᱭᱤ ᱡᱟᱦᱟᱸ ᱮᱠᱥᱚᱱ ᱢᱮᱱᱟᱜᱼᱟ ᱚᱱᱟ ᱠᱚ ᱤᱫᱤᱭᱟ᱾ ᱛᱚ ᱱᱚᱣᱟ ᱜᱮ ᱛᱮᱦᱮᱧᱟᱜ ᱟᱵᱚ ᱱᱚᱰᱮ ᱠᱷᱚᱱ ᱡᱟᱦᱟᱸ ᱵᱚᱱ ᱵᱟᱰᱟᱭ ᱠᱮᱜᱼᱟ᱾ ᱟᱨ ᱢᱟ ᱱᱚᱣᱟ ᱧᱮᱞ ᱠᱟᱛᱮᱱ ᱥᱟᱱᱟᱢ ᱟᱵᱚ ᱫᱤᱥᱚᱢ ᱨᱮᱱ ᱥᱟᱱᱛᱟᱲᱤ ᱵᱚᱭᱦᱟ ᱢᱤᱥᱨᱟ ᱠᱚ ᱡᱟᱦᱟᱸ ᱜᱮ ᱢᱮᱱᱟᱜ ᱟᱠᱟᱫ ᱵᱚᱱᱟ, ᱜᱟᱹᱠᱷᱩᱲᱤᱭᱟᱹ ᱠᱚ ᱟᱨ ᱵᱟᱝᱢᱟ ᱵᱩᱫᱽᱫᱷᱤᱡᱤᱵᱤ ᱠᱚ, ᱡᱚᱛᱚ ᱜᱮ ᱱᱚᱣᱟ ᱪᱮᱛᱟᱱ ᱨᱮ ᱵᱤᱪᱟᱹᱨ ᱠᱟᱛᱮᱱ ᱥᱟᱱᱛᱟᱲᱤ ᱯᱟᱹᱨᱥᱤ ᱵᱟᱧᱪᱟᱣ ᱠᱟᱹᱢᱤ ᱦᱚᱨᱟ ᱨᱮ ᱥᱟᱱᱟᱢ ᱠᱚ ᱟᱺᱜᱤᱵᱷᱟᱹᱨ ᱟᱨ ᱜᱚᱲᱚᱜ ᱟᱵᱚᱱ ᱢᱮᱱᱛᱮ ᱟᱵᱚ ᱯᱟᱦᱴᱟ ᱠᱷᱚᱱ ᱦᱚᱸ ᱟᱨᱫᱟᱥ ᱟᱨ ᱱᱮᱦᱚᱨ ᱛᱟᱦᱮᱱ ᱠᱟᱱᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱞᱟᱜ ᱛᱮ ᱟᱹᱞᱤᱡ ᱠᱮᱢᱨᱟ ᱯᱟᱨᱥᱚᱱ ᱥᱚᱢᱨᱟ ᱥᱚᱨᱮᱱ, ᱡᱷᱚᱨᱟᱰᱤ ᱠᱷᱚᱱ ᱥᱟᱨᱱᱟ ᱢᱤᱰᱤᱭᱟ, ᱳᱰᱤᱥᱟ᱾